ᱥᱟᱱᱟᱢ ᱜᱟᱛᱮ ᱠᱚ ᱡᱚᱦᱟᱨ, ᱟᱨ ᱛᱮᱦᱮᱧᱟᱜ ᱱᱟᱣᱟ ᱵᱷᱤᱰᱤᱭᱳ ᱨᱮᱧ ᱟᱛᱟᱝ ᱫᱟᱨᱟᱢᱮᱫ ᱯᱮᱭᱟ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱨᱮᱱᱟᱜ ᱴᱚᱯᱤᱠ ᱫᱚ ᱠᱟᱱᱟ ᱥᱟᱱᱛᱷᱟᱞᱤ ᱵᱟᱯᱞᱟ ᱠᱟᱨᱰ᱾ ᱛᱚ ᱜᱟᱛᱮ ᱠᱚ, ᱱᱤᱛ ᱦᱟᱹᱵᱤᱡ ᱛᱮ ᱟᱹᱰᱤ ᱜᱟᱱ ᱥᱟᱫᱤ ᱠᱟᱨᱰ ᱥᱮ ᱵᱟᱯᱞᱟ ᱠᱟᱨᱰ ᱵᱚᱱ ᱧᱮᱞ ᱟᱠᱟᱫᱟ᱾ ᱛᱚ ᱚᱱᱟ ᱠᱚ ᱠᱷᱚᱱ ᱦᱚᱸ ᱛᱮᱦᱮᱧᱟᱜ ᱡᱟᱦᱟᱸ ᱵᱟᱯᱞᱟ ᱠᱟᱨᱰ ᱵᱟᱵᱚᱫ ᱛᱮᱧ ᱞᱟᱹᱭ ᱟᱯᱮ ᱛᱟᱵᱚᱱᱟ, ᱚᱱᱟ ᱫᱚ ᱟᱹᱰᱤ ᱜᱮ ᱤᱭᱩᱱᱤᱠ ᱜᱮᱭᱟ, ᱭᱟᱱᱤ ᱡᱩᱫᱟᱹ ᱜᱮᱭᱟ᱾ ᱫᱮᱞᱟ ᱚᱱᱟ ᱠᱟᱨᱰ ᱵᱟᱵᱚᱫ ᱛᱮᱵᱚᱱ ᱵᱟᱲᱟᱭᱟ, ᱚᱱᱟ ᱨᱮ ᱪᱮᱫ ᱢᱮᱱᱟᱜᱼᱟ ᱚᱱᱠᱟ ᱠᱷᱟᱥ, ᱡᱮ ᱚᱱᱟ ᱟᱹᱰᱤ ᱜᱤᱧ ᱠᱩᱥᱤᱭᱟᱜ ᱛᱟᱵᱚᱱᱟ᱾ ᱟᱨ ᱟᱯᱮ ᱠᱚᱦᱚᱸ ᱱᱚᱣᱟ ᱵᱷᱤᱰᱤᱭᱳ ᱧᱮᱞ ᱢᱩᱪᱟᱹᱫ ᱛᱚᱠ ᱧᱮᱞ ᱛᱟᱵᱚᱱ ᱯᱮ, ᱱᱚᱣᱟ ᱠᱟᱨᱰ ᱪᱮᱫ ᱞᱮᱠᱟ ᱯᱮ ᱵᱩᱡᱷᱟᱹᱣᱟ᱾ ᱛᱚᱵᱮ ᱢᱟ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚᱵᱮ ᱜᱟᱛᱮ ᱠᱚ, ᱡᱚᱛᱚ ᱦᱚᱲ ᱯᱮ ᱵᱟᱲᱟᱭ ᱜᱮᱭᱟ, ᱱᱤᱛᱚᱜ ᱫᱚ ᱡᱟᱦᱟᱸ ᱵᱟᱯᱞᱟ ᱨᱮᱱᱟᱜ ᱥᱤᱡᱮᱱ ᱫᱚᱢᱮ ᱪᱟᱹᱞᱩᱜ ᱠᱟᱱᱟ, ᱟᱨ ᱟᱹᱰᱤ ᱜᱟᱱ ᱡᱟᱭᱜᱟ ᱨᱮ ᱵᱟᱯᱞᱟ ᱦᱩᱭᱩᱜ ᱠᱟᱱᱟ, ᱟᱹᱰᱤ ᱜᱮ ᱵᱟᱯᱞᱟ ᱦᱩᱭᱩᱜ ᱠᱟᱱᱟ᱾ ᱢᱮᱱ ᱫᱟᱲᱮᱭᱟᱜᱼᱟ ᱵᱚᱱ ᱠᱤ ᱥᱟᱱᱟᱢ ᱟᱛᱳ ᱨᱮ ᱢᱤᱫ ᱵᱟᱨᱭᱟ ᱠᱟᱛᱮ ᱵᱟᱯᱞᱟ ᱦᱩᱭᱩᱜ ᱠᱟᱱ ᱜᱮᱭᱟ᱾ ᱟᱨ ᱜᱟᱛᱮ ᱠᱚ, ᱵᱟᱲᱟᱭ ᱜᱮᱭᱟᱵᱚᱱ, ᱱᱟᱦᱟᱜ ᱡᱩᱜᱽ ᱨᱮᱫᱚ ᱡᱟᱦᱟᱸᱭᱟᱜ ᱜᱮ ᱵᱟᱯᱞᱟ ᱦᱩᱭᱩᱜ ᱠᱟᱱᱟ, ᱩᱱᱤ ᱯᱮᱲᱟ ᱱᱮᱣᱛᱟ ᱞᱟᱹᱜᱤᱫ ᱛᱮ ᱟᱡ ᱛᱮᱢᱟ ᱪᱟᱞᱟᱣ ᱠᱟᱛᱮ ᱢᱟᱭ ᱞᱟᱹᱭ ᱟᱠᱚ ᱜᱮ, ᱢᱮᱱᱠᱷᱟᱱ ᱮᱱ ᱨᱮᱦᱚᱸ ᱩᱱᱤ ᱠᱟᱨᱰ ᱮ ᱪᱷᱟᱯᱟ ᱦᱚᱪᱚᱭᱮᱫ ᱠᱟᱱ ᱜᱮᱭᱟ᱾ ᱟᱨ ᱠᱟᱨᱰ ᱪᱷᱟᱯᱟ ᱠᱟᱛᱮ ᱚᱱᱟ ᱠᱟᱨᱰ ᱮᱢ ᱥᱟᱶᱛᱮ ᱟᱭᱟᱜ ᱢᱚᱪᱟ ᱛᱮᱦᱚᱸᱭ ᱞᱟᱹᱭ ᱟᱠᱚ ᱠᱟᱱᱟ ᱠᱤ ᱱᱤᱱᱟᱹᱜ ᱛᱟᱹᱨᱤᱠᱷ ᱦᱤᱞᱳᱜ ᱵᱟᱯᱞᱟ ᱦᱩᱭᱩᱜ ᱠᱟᱱᱟ ᱥᱮ ᱱᱤᱱᱟᱹᱜ ᱛᱟᱹᱨᱤᱠᱷ ᱦᱤᱞᱳᱜ ᱵᱟᱹᱨᱭᱟᱹᱛ ᱪᱟᱞᱟᱜ ᱦᱩᱭᱩᱜᱼᱟ ᱥᱮ ᱵᱟᱹᱨᱭᱟᱹᱛ ᱠᱚ ᱦᱤᱡᱩᱜᱼᱟ᱾ ᱛᱚ ᱠᱟᱨᱰ ᱢᱟ ᱜᱟᱛᱮ ᱠᱚ ᱟᱹᱰᱤ ᱜᱟᱱ ᱜᱮᱵᱚᱱ ᱧᱮᱞ ᱵᱟᱲᱟ ᱟᱠᱟᱫ ᱜᱮ ᱠᱤ ᱵᱟᱯᱞᱟ ᱠᱟᱨᱰ ᱵᱮᱱᱟᱣ ᱟᱠᱟᱫ ᱜᱮᱭᱟ ᱥᱮ ᱵᱮᱱᱟᱣ ᱵᱟᱲᱟᱭ ᱜᱮᱭᱟᱵᱚᱱ᱾ ᱢᱮᱱᱠᱷᱟᱱ ᱛᱮᱦᱮᱧ ᱢᱤᱫᱴᱮᱱ ᱠᱟᱨᱰ ᱵᱟᱵᱚᱫ ᱛᱮᱧ ᱞᱟᱹᱭ ᱦᱚᱪᱚ ᱵᱚᱱᱟ, ᱡᱟᱦᱟᱸ ᱠᱟᱨᱰ ᱧᱮᱞ ᱠᱟᱛᱮ ᱜᱮ ᱟᱯᱮ ᱯᱮ ᱵᱩᱡᱷᱟᱹᱣᱟ ᱠᱤ ᱵᱟᱝᱢᱟ ᱱᱚᱣᱟ ᱫᱚ ᱵᱟᱯᱞᱟ ᱜᱮ ᱥᱟᱱᱛᱷᱟᱞᱟᱜ ᱠᱟᱨᱰ ᱠᱟᱱ ᱜᱮᱭᱟ, ᱡᱮ ᱥᱟᱱᱛᱷᱟᱞ ᱵᱟᱯᱞᱟ ᱜᱮ ᱦᱩᱭᱩᱜ ᱠᱟᱱᱟ᱾ ᱚᱱᱟ ᱠᱟᱨᱰ ᱧᱮᱞ ᱠᱟᱛᱮ ᱚᱱᱠᱟ ᱵᱩᱡᱩᱜ ᱠᱟᱱᱟ ᱠᱤ ᱟᱵᱚ ᱥᱟᱱᱛᱷᱟᱞᱟᱜ ᱵᱟᱯᱞᱟ ᱠᱟᱱ ᱜᱮᱭᱟ᱾ ᱛᱚ ᱱᱚᱣᱟ ᱠᱟᱨᱰ ᱨᱮ ᱪᱮᱫ ᱠᱷᱟᱥ ᱢᱮᱱᱟᱜ ᱛᱟᱵᱚᱱᱟ, ᱫᱮᱞᱟ ᱱᱚᱣᱟ ᱠᱟᱨᱰ ᱵᱟᱵᱚᱫ ᱛᱮᱵᱚᱱ ᱪᱟᱨᱪᱟᱭᱟ᱾ ᱛᱚ ᱧᱮᱞ ᱫᱟᱲᱮᱭᱟᱜ ᱯᱮ, ᱱᱚᱜᱼᱚ ᱱᱤᱝᱠᱟᱹ ᱵᱟᱨᱭᱟ ᱢᱮᱱᱟᱜᱼᱟ, ᱟᱨ ᱤᱧ ᱴᱷᱮᱱ ᱱᱤᱛᱚᱜ ᱵᱟᱨᱭᱟ ᱢᱮᱱᱟᱜᱼᱟ, ᱟᱨᱦᱚᱸ ᱱᱚᱝᱠᱟ ᱜᱮ ᱯᱮ ᱯᱩᱱ ᱨᱚᱠᱚᱢ ᱢᱮᱱᱟᱜ ᱟᱠᱟᱫᱟ, ᱢᱤᱫ ᱢᱤᱫ ᱧᱚᱜ ᱜᱮ, ᱡᱟᱦᱟᱸ ᱨᱮ ᱛᱷᱚᱲᱟ ᱛᱷᱚᱲᱟ ᱡᱩᱫᱟᱹ ᱢᱮᱱᱟᱜᱼᱟ᱾ ᱡᱮᱢᱚᱱ ᱡᱮ ᱱᱚᱣᱟ ᱧᱮᱞ ᱛᱮᱜᱮ ᱵᱚᱱ ᱵᱩᱡᱟ ᱱᱚᱣᱟ ᱵᱟᱯᱞᱟ ᱠᱟᱨᱰ ᱫᱚ ᱥᱟᱱᱛᱷᱟᱞᱤ ᱞᱟᱹᱜᱤᱫ ᱠᱚ ᱥᱟᱯᱲᱟᱣ ᱟᱠᱟᱫᱟ, ᱟᱨ ᱥᱟᱱᱛᱷᱟᱞᱤ ᱵᱟᱯᱞᱟ ᱠᱟᱨᱰ ᱠᱟᱱ ᱜᱮᱭᱟ᱾ ᱪᱮᱫᱟᱜ ᱥᱮ ᱛᱚᱵᱮ ᱜᱟᱛᱮ ᱠᱚ, ᱫᱮᱞᱟ ᱵᱚᱱ ᱧᱮᱞ ᱞᱮᱜᱮ ᱱᱚᱣᱟ ᱠᱟᱨᱰ ᱨᱮ ᱪᱮᱫ ᱠᱷᱟᱥ ᱢᱮᱱᱟᱜᱼᱟ, ᱪᱮᱫ ᱤᱭᱩᱱᱤᱠ ᱢᱮᱱᱟᱜᱼᱟ, ᱧᱮᱞ ᱞᱮᱜᱮ ᱵᱚᱱ᱾ ᱛᱚ ᱡᱮᱢᱚᱱ ᱡᱮ ᱱᱚᱣᱟ ᱪᱤᱠᱟᱹᱛᱮ ᱵᱩᱡᱷᱟᱹᱜᱼᱟ ᱠᱤ ᱥᱟᱱᱛᱷᱟᱞᱤ ᱵᱟᱯᱞᱟ ᱠᱟᱨᱰ? ᱡᱮᱢᱚᱱ ᱜᱮ ᱱᱚᱣᱟ ᱵᱚᱱ ᱡᱷᱤᱡᱟ ᱟᱨ ᱵᱚᱱ ᱩᱰᱩᱠᱟ, ᱛᱚ ᱯᱷᱨᱚᱱᱴ ᱠᱮᱢᱮᱨᱟ ᱛᱮᱦᱚᱸᱧ ᱩᱫᱩᱜ ᱟᱯᱮ ᱛᱟᱵᱚᱱᱟ, ᱵᱟᱝ ᱧᱮᱞ ᱧᱟᱢᱚᱜ ᱠᱟᱱ ᱠᱷᱟᱡ ᱧᱮᱞ ᱫᱟᱲᱮᱭᱟᱜ ᱯᱮ᱾ ᱮᱛᱚᱦᱚᱵ ᱨᱮᱜᱮ ᱢᱮᱱᱟᱜ ᱟᱠᱟᱫᱟ, ᱱᱚᱰᱮ ᱚᱞ ᱢᱮᱱᱟᱜ ᱟᱠᱟᱫᱟ ᱥᱟᱹᱜᱩᱱ ᱱᱮᱣᱛᱟ, ᱡᱟᱦᱟᱸ ᱫᱚ ᱚᱞ ᱪᱤᱠᱤ ᱛᱮᱠᱚ ᱚᱞ ᱟᱠᱟᱫ ᱛᱟᱵᱚᱱᱟ ᱥᱟᱹᱜᱩᱱ ᱱᱮᱣᱛᱟ᱾ ᱱᱚᱣᱟ ᱫᱚᱯᱮ ᱧᱮᱞ ᱫᱟᱲᱮᱭᱟᱜ ᱠᱟᱱ ᱠᱷᱟᱡ, ᱥᱟᱹᱜᱩᱱ ᱱᱮᱣᱛᱟ ᱚᱞ ᱢᱮᱱᱟᱜ ᱟᱠᱟᱫᱟ᱾ ᱟᱨ ᱱᱚᱣᱟ ᱨᱮ, ᱱᱚᱣᱟ ᱠᱟᱨᱰ ᱵᱚᱱ ᱧᱮᱞᱟ ᱥᱮ, ᱯᱩᱭᱞᱩ ᱯᱷᱨᱚᱱᱴ ᱯᱮᱡᱽ ᱨᱮᱜᱮ ᱡᱟᱦᱟᱸ ᱢᱮᱱ ᱠᱟᱨᱰ ᱠᱟᱱᱟ, ᱱᱚᱣᱟ ᱢᱮᱱ ᱠᱟᱨᱰ ᱨᱮ ᱯᱷᱨᱚᱱᱴ ᱯᱮᱡᱽ ᱨᱮᱜᱮ ᱟᱹᱰᱤ ᱮᱠᱫᱚᱢ ᱧᱮᱞ ᱨᱮᱜᱮ ᱟᱹᱰᱤ ᱨᱟᱹᱥᱠᱟᱹ ᱜᱮ ᱵᱩᱡᱩᱜ ᱠᱟᱱᱟ ᱥᱮ ᱟᱹᱰᱤ ᱤᱭᱩᱱᱤᱠ ᱜᱮ ᱵᱩᱡᱩᱜ ᱠᱟᱱᱟ᱾ ᱪᱮᱫᱟᱜ ᱥᱮ ᱡᱟᱦᱟᱸ ᱞᱮᱠᱟ ᱟᱵᱚ ᱵᱚᱱ ᱧᱮᱞ ᱵᱟᱲᱟ ᱟᱠᱟᱫᱟ ᱡᱮ ᱟᱵᱚ ᱡᱚᱠᱷᱚᱱ ᱥᱤᱸᱫᱽᱨᱟᱹ ᱫᱟᱱ ᱦᱩᱭᱩᱜᱼᱟ, ᱩᱱᱨᱮ ᱡᱟᱶᱟᱭ ᱠᱚᱲᱟ ᱟᱡ ᱵᱚᱠᱚᱱ, ᱡᱟᱶᱟᱭ ᱠᱚᱲᱟ ᱟᱡ ᱵᱚᱭᱦᱟ ᱠᱚᱲᱟ ᱛᱟᱠᱚ ᱥᱮ ᱟᱡ ᱫᱟᱫᱟ ᱛᱟᱠᱚ ᱦᱚᱛᱮᱡ ᱛᱮ ᱡᱟᱦᱟᱸ ᱫᱟᱹᱣᱲᱟᱹ ᱪᱮᱛᱟᱱ ᱨᱮ ᱵᱟᱹᱦᱩ ᱠᱚ ᱛᱩᱞᱮᱭᱟ, ᱫᱟᱹᱣᱲᱟᱹ ᱪᱮᱛᱟᱱ ᱨᱮ ᱵᱟᱹᱦᱩ ᱠᱚ ᱛᱩᱞᱮᱭᱟ, ᱟᱨ ᱡᱟᱦᱟᱸ ᱵᱟᱵᱽᱲᱮ ᱦᱚᱛᱮ ᱛᱮ ᱡᱟᱶᱟᱭ ᱠᱚᱲᱟ ᱠᱚ ᱜᱷᱚᱲᱟᱭᱮᱭᱟ, ᱚᱱᱮ ᱚᱱᱠᱟ ᱜᱮ ᱱᱚᱣᱟ ᱨᱮᱦᱚᱸ ᱢᱮᱱᱟᱜ ᱟᱠᱟᱫᱟ᱾ ᱧᱮᱞ ᱫᱟᱲᱮᱭᱟᱜᱼᱟ ᱵᱚᱱ ᱡᱮᱢᱚᱱ ᱡᱮ ᱱᱚᱜᱼᱚᱭ ᱵᱟᱹᱦᱩ ᱠᱩᱲᱤ ᱠᱚ ᱛᱩᱞ ᱠᱟᱫᱮᱭᱟ ᱯᱮ ᱯᱩᱱ ᱦᱚᱲ ᱛᱮ, ᱯᱮ ᱯᱩᱱ ᱦᱚᱲ ᱛᱮ᱾ ᱟᱨ ᱚᱱᱠᱟ ᱜᱮ ᱡᱟᱦᱟᱸ ᱵᱟᱜᱟᱞ ᱥᱮᱫ ᱨᱮ ᱧᱮᱞ ᱵᱟᱲᱟ ᱟᱠᱟᱫ ᱜᱮᱭᱟᱵᱚᱱ, ᱥᱤᱸᱫᱽᱨᱟᱹ ᱫᱟᱱ ᱜᱷᱟᱹᱲᱤᱡ ᱵᱟᱜᱟᱞ ᱥᱮᱫ ᱨᱮ ᱥᱮᱸᱜᱮᱞ ᱵᱚᱱ ᱡᱮᱨᱮᱫ ᱛᱟᱦᱮᱱᱟ, ᱛᱚ ᱚᱱᱠᱟ ᱜᱮ ᱱᱚᱣᱟ ᱨᱮᱦᱚᱸ ᱥᱮᱸᱜᱮᱞ ᱠᱚ ᱡᱮᱨᱮᱫ ᱠᱟᱫᱟ, ᱥᱟᱭᱤᱰ ᱨᱮ ᱵᱚᱱ ᱧᱮᱞ ᱫᱟᱲᱮᱭᱟᱜᱼᱟ᱾ ᱟᱨ ᱥᱟᱶᱛᱮ ᱱᱚᱝᱠᱟ ᱜᱮ ᱡᱟᱶᱟᱭ ᱠᱚᱲᱟ ᱦᱚᱸ ᱱᱚᱝᱠᱟ ᱜᱮ ᱡᱟᱦᱟᱸ ᱞᱮᱠᱟ ᱟᱵᱚ ᱵᱚᱱ ᱫᱟᱹᱦᱲᱤ ᱠᱚ ᱛᱟᱦᱮᱱᱟ, ᱚᱱᱠᱟ ᱜᱮ ᱯᱩᱸᱰᱟᱜ ᱛᱮ ᱫᱟᱹᱦᱲᱤ ᱠᱟᱱᱟᱭ, ᱥᱟᱥᱟᱝ ᱫᱷᱩᱛᱤ, ᱥᱟᱥᱟᱝ ᱠᱟᱯᱲᱟᱭ ᱦᱚᱨᱚᱜ ᱠᱟᱫᱟᱭ᱾ ᱟᱨ ᱵᱟᱹᱦᱩ ᱠᱩᱲᱤ ᱦᱚᱸ ᱚᱱᱠᱟ ᱜᱮ ᱥᱟᱥᱟᱝ ᱥᱟᱹᱲᱤ ᱛᱮ ᱵᱟᱸᱫᱮ ᱠᱟᱱᱟᱭ᱾ ᱟᱨ ᱥᱟᱶᱛᱮ ᱵᱚᱱ ᱧᱮᱞ ᱫᱟᱲᱮᱭᱟᱜᱼᱟ ᱱᱚᱰᱮ ᱡᱟᱦᱟᱸ ᱞᱮᱠᱟ ᱟᱵᱚ ᱦᱟᱴᱟᱜ ᱨᱮ ᱥᱤᱸᱫᱩᱨ, ᱥᱟᱥᱟᱝ ᱟᱨ ᱫᱷᱩᱵᱤ ᱜᱷᱟᱥ ᱠᱚ ᱡᱟᱦᱟᱸ ᱞᱮᱠᱟ ᱵᱟᱯᱞᱟ ᱨᱮ ᱞᱟᱹᱠᱛᱤ ᱦᱩᱭᱩᱜ ᱛᱟᱦᱮᱱᱟ, ᱚᱱᱠᱟ ᱜᱮ ᱱᱚᱰᱮ ᱦᱚᱸ ᱢᱮᱱᱟᱜ ᱟᱠᱟᱫᱟ, ᱧᱮᱞ ᱫᱟᱲᱮᱭᱟᱜᱼᱟ ᱵᱚᱱ ᱱᱚᱣᱟ ᱠᱟᱨᱰ ᱨᱮ᱾ ᱟᱨ ᱥᱟᱶᱛᱮ ᱟᱹᱰᱤ ᱤᱭᱩᱱᱤᱠ ᱜᱮ ᱟᱨᱦᱚᱸ ᱱᱚᱜᱼᱚᱭ ᱠᱟᱹᱴᱤᱡ ᱠᱟᱹᱴᱤᱡ ᱛᱤᱛᱨᱤ ᱠᱩᱲᱤ ᱦᱚᱸ ᱢᱮᱱᱟᱜ ᱠᱤᱱᱟ, ᱡᱟᱦᱟᱸ ᱴᱷᱤᱞᱤ ᱫᱤᱯᱤᱞ ᱠᱟᱛᱮ ᱥᱟᱥᱟᱝ ᱫᱷᱩᱛᱤ ᱛᱮᱠᱤᱱ ᱩᱭᱩ ᱠᱟᱱᱟ, ᱡᱟᱦᱟᱸ ᱞᱮᱠᱟ ᱟᱵᱚ ᱵᱟᱯᱞᱟ ᱠᱚᱨᱮ ᱦᱩᱭᱩᱜ ᱛᱟᱦᱮᱱᱟ, ᱚᱱᱠᱟ ᱜᱮ ᱢᱮᱱᱟᱜ ᱟᱠᱟᱫᱟ᱾ ᱟᱨ ᱥᱟᱶᱛᱮ ᱫᱚᱝ ᱮᱱᱮᱡ ᱠᱟᱱᱟ ᱠᱚ ᱱᱚᱰᱮ ᱵᱟᱯᱞᱟ ᱨᱮ, ᱱᱚᱣᱟ ᱱᱤᱭᱟᱹ ᱠᱚᱦᱚᱸ ᱢᱮᱱᱟᱜ ᱟᱠᱟᱫᱟ ᱱᱚᱣᱟ ᱨᱮ, ᱡᱟᱦᱟᱸ ᱵᱚᱱ ᱧᱮᱞ ᱫᱟᱲᱮᱭᱟᱜᱼᱟ ᱢᱤᱫ ᱨᱚᱠᱚᱢ ᱜᱮ ᱥᱟᱹᱲᱤ ᱠᱚ ᱵᱟᱸᱫᱮ ᱠᱟᱫᱟ ᱟᱨ ᱠᱚ ᱫᱚᱝ ᱠᱚ ᱮᱱᱮᱡ ᱠᱟᱱᱟ, ᱱᱚᱣᱟ ᱠᱚᱦᱚᱸ ᱱᱚᱣᱟ ᱵᱟᱯᱞᱟ ᱠᱟᱨᱰ ᱨᱮ ᱢᱮᱱᱟᱜ ᱟᱠᱟᱫᱟ᱾ ᱟᱨ ᱜᱟᱛᱮ ᱠᱚ, ᱱᱚᱣᱟ ᱠᱟᱨᱰ ᱨᱮᱵᱚᱱ ᱧᱮᱞ, ᱵᱟᱹᱦᱩ ᱠᱩᱲᱤ ᱵᱚᱱ ᱧᱮᱞ ᱫᱟᱲᱮᱭᱟᱭᱟ ᱡᱮ ᱥᱟᱥᱟᱝ ᱥᱟᱹᱲᱤ ᱵᱟᱸᱫᱮ ᱠᱟᱛᱮ ᱱᱚᱣᱟ ᱥᱤᱸᱫᱩᱨᱮ ᱞᱟᱜᱟᱣ ᱠᱟᱫᱟ᱾ ᱛᱚ ᱜᱟᱛᱮ ᱠᱚ, ᱞᱟᱹᱭ ᱯᱮ, ᱱᱚᱣᱟ ᱵᱟᱯᱞᱟ ᱠᱟᱨᱰ ᱧᱮᱞ ᱛᱮᱜᱮ ᱵᱩᱡᱩᱜ ᱠᱟᱱᱟ ᱡᱮ ᱵᱟᱝᱢᱟ ᱱᱚᱣᱟ ᱰᱤᱡᱟᱭᱤᱱ ᱫᱚ ᱡᱟᱦᱟᱸᱭ ᱠᱚ ᱛᱮᱭᱟᱨ ᱠᱟᱫᱟ, ᱡᱟᱦᱟᱸᱭ ᱜᱮᱠᱚ ᱥᱟᱯᱲᱟᱣ ᱟᱠᱟᱫ ᱛᱟᱵᱚᱱᱟ ᱱᱚᱣᱟ ᱰᱤᱡᱟᱭᱤᱱ, ᱩᱱᱠᱩ ᱟᱹᱰᱤ ᱟᱹᱰᱤ ᱥᱟᱨᱦᱟᱣ ᱡᱮ ᱱᱚᱣᱟ ᱠᱟᱨᱰ ᱧᱮᱞ ᱨᱮᱜᱮ ᱮᱠᱫᱚᱢ ᱵᱩᱡᱩᱜ ᱠᱟᱱᱟ ᱥᱟᱱᱛᱷᱟᱞᱤ ᱵᱟᱯᱞᱟ ᱠᱟᱨᱰ ᱠᱟᱱ ᱜᱮᱭᱟ᱾ ᱟᱨ ᱥᱟᱱᱛᱷᱟᱞᱤ ᱵᱟᱯᱞᱟ ᱞᱟᱹᱜᱤᱫ ᱜᱮ ᱥᱯᱮᱥᱟᱞ ᱰᱤᱡᱟᱭᱤᱱ ᱠᱚ ᱵᱮᱱᱟᱣ ᱟᱠᱟᱫ ᱛᱟᱵᱚᱱᱟ ᱟᱨ ᱟᱹᱰᱤ ᱜᱮ ᱨᱟᱹᱥᱠᱟᱹ ᱧᱮᱞ ᱨᱮ ᱵᱩᱡᱩᱜ ᱠᱟᱱᱟ᱾ ᱪᱮᱫᱟᱜ ᱥᱮ ᱵᱚᱞᱮ ᱱᱚᱣᱟ ᱠᱟᱨᱰ ᱨᱮᱱᱟᱜ ᱡᱟᱦᱟᱸ ᱜᱚᱱᱚᱝ ᱢᱮᱱᱟᱜᱼᱟ, ᱚᱱᱟ ᱠᱚᱢ ᱵᱮᱥᱤ ᱡᱟᱦᱟᱸ ᱛᱤᱱᱟᱹᱜ ᱜᱮ ᱦᱩᱭ ᱫᱟᱲᱮᱭᱟᱜᱼᱟ᱾ ᱟᱨ ᱢᱮᱱᱠᱷᱟᱱ ᱱᱚᱣᱟ ᱠᱟᱨᱰ ᱡᱟᱦᱟᱸ ᱰᱤᱡᱟᱭᱤᱱ ᱠᱟᱫᱟ ᱠᱚ ᱥᱮ, ᱟᱹᱰᱤ ᱟᱹᱰᱤ ᱥᱟᱨᱦᱟᱣ ᱩᱱᱠᱩ, ᱡᱮ ᱟᱹᱰᱤ ᱵᱮᱥ, ᱟᱹᱰᱤ ᱮᱠᱫᱚᱢ ᱧᱮᱞ ᱨᱮᱜᱮ ᱨᱟᱹᱥᱠᱟᱹ ᱜᱮ ᱵᱩᱡᱩᱜ ᱠᱟᱱᱟ ᱠᱤ ᱥᱟᱱᱛᱷᱟᱞᱤ ᱵᱟᱯᱞᱟ ᱞᱮᱠᱟ ᱜᱮ ᱵᱩᱡᱩᱜ ᱠᱟᱱᱟ᱾ ᱟᱨ ᱥᱟᱶᱛᱮ ᱱᱚᱣᱟ ᱨᱮ ᱟᱨᱦᱚᱸ ᱨᱟᱹᱥᱠᱟᱹ ᱨᱮᱱᱟᱜ ᱤᱭᱟᱹ ᱠᱟᱱᱟ, ᱱᱚᱣᱟ ᱨᱮ ᱟᱢ ᱵᱷᱤᱛᱨᱤ ᱨᱮ ᱡᱟᱦᱟᱸᱴᱟᱜ ᱛᱮᱜᱮᱢ ᱚᱞ ᱫᱟᱲᱮᱭᱟᱜᱼᱟ, ᱫᱮᱵᱽᱱᱟᱜᱚᱨᱤ ᱛᱮᱥᱮ ᱚᱞᱪᱤᱠᱤ ᱛᱮ, ᱚᱱᱟ ᱫᱚ ᱟᱢ ᱴᱷᱮᱱ ᱰᱤᱯᱮᱱᱰ ᱢᱮᱱᱟᱜᱼᱟ᱾ ᱡᱟᱦᱟᱸ ᱡᱮᱭᱥᱮ ᱱᱤᱛᱚᱜ ᱫᱚ ᱚᱞᱪᱤᱠᱤ ᱰᱷᱮᱨ ᱡᱟᱭᱜᱟ ᱨᱮ ᱵᱟᱝ ᱯᱟᱥᱱᱟᱣ ᱠᱟᱱᱛᱮ ᱫᱮᱵᱽᱱᱟᱜᱚᱨᱤ ᱛᱮᱜᱮ ᱰᱷᱮᱨ ᱵᱚᱱ ᱚᱞᱮᱫ ᱠᱟᱱᱟ, ᱢᱮᱱᱠᱷᱟᱱ ᱵᱟᱹᱭ ᱵᱟᱹᱭ ᱛᱮ ᱦᱟᱸᱜ ᱚᱞᱪᱤᱠᱤ ᱛᱮᱜᱮ ᱵᱚᱱ ᱚᱞᱟ ᱱᱚᱣᱟ ᱠᱚᱨᱮ᱾ ᱢᱮᱱᱠᱷᱟᱱ ᱱᱚᱣᱟ ᱠᱟᱨᱰ ᱨᱮᱱᱟᱜ ᱯᱷᱨᱚᱱᱴ ᱯᱮᱡᱽ ᱨᱮᱫᱚ ᱡᱟᱦᱟᱸ ᱵᱚᱱ ᱧᱮᱞ ᱧᱟᱢᱮᱫ ᱠᱟᱱᱟ, ᱥᱟᱹᱜᱩᱱ ᱱᱮᱣᱛᱟ ᱚᱞ ᱢᱮᱱᱟᱜᱼᱟ, ᱱᱚᱣᱟ ᱫᱚ ᱫᱮᱵᱽᱱᱟᱜᱚᱨᱤ, ᱥᱚᱨᱤ, ᱚᱞᱪᱤᱠᱤ ᱛᱮᱜᱮ ᱠᱚ ᱚᱞ ᱠᱟᱫᱟ᱾ ᱟᱹᱰᱤ ᱜᱮ ᱵᱮᱥ ᱧᱮᱞᱚᱜ ᱠᱟᱱᱟ᱾ ᱟᱨ ᱥᱟᱶᱛᱮ ᱱᱚᱣᱟ ᱨᱮᱱᱟᱜ ᱡᱟᱦᱟᱸ ᱞᱤᱯᱷᱟᱯᱷᱟ ᱛᱮ ᱢᱮᱱᱟᱜᱼᱟ, ᱱᱚᱣᱟ ᱠᱟᱨᱰ ᱨᱮᱱᱟᱜ ᱞᱤᱯᱷᱟᱯᱷᱟ ᱨᱮᱦᱚᱸ ᱟᱹᱰᱤ ᱵᱮᱥ ᱱᱚᱰᱮ ᱛᱟᱭᱚᱢ ᱨᱮ ᱚᱞ ᱢᱮᱱᱟᱜ ᱠᱟᱫᱟ, ᱡᱟᱦᱟᱸ ᱫᱚ ᱚᱞᱪᱤᱠᱤ ᱛᱮᱦᱚᱸ ᱟᱨ ᱫᱮᱵᱽᱱᱟᱜᱚᱨᱤ ᱛᱮᱦᱚᱸ ᱚᱞ ᱢᱮᱱᱟᱜᱼᱟ᱾ ᱱᱚᱣᱟ ᱨᱮ ᱚᱞ ᱢᱮᱱᱟᱜᱼᱟ, ᱪᱮᱫ ᱢᱮᱱᱟᱜᱼᱟ ᱠᱤ, ᱡᱟᱦᱟᱸ ᱡᱮ ᱟᱵᱚᱨᱮᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱟᱠᱟᱫ ᱛᱟᱵᱚᱱᱟᱭ ᱡᱮ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾" ᱱᱚᱣᱟ ᱦᱚᱸ ᱚᱞ ᱢᱮᱱᱟᱜ ᱠᱟᱫᱟ ᱱᱚᱣᱟ ᱠᱟᱨᱰ ᱨᱮᱱᱟᱜ ᱞᱤᱯᱷᱟᱯᱷᱟ ᱨᱮᱱᱟᱜ ᱵᱮᱠ ᱥᱟᱭᱤᱰ ᱨᱮ᱾ ᱟᱨ ᱱᱚᱣᱟ ᱯᱷᱨᱚᱱᱴ ᱥᱟᱭᱤᱰ ᱨᱮᱦᱚᱸ ᱟᱢ ᱚᱞ ᱪᱤᱠᱤ ᱛᱮᱦᱚᱸ ᱥᱟᱹᱜᱩᱱ ᱵᱟᱯᱞᱟᱢ ᱚᱞ ᱫᱟᱲᱮᱭᱟᱜᱼᱟ ᱥᱮ ᱫᱮᱵᱽᱱᱟᱜᱽᱨᱤ ᱛᱮᱦᱚᱸ, ᱢᱮᱱᱠᱷᱟᱱ ᱥᱟᱱᱛᱷᱟᱞᱤ ᱛᱮᱜᱮ ᱚᱞ ᱢᱮᱱᱟᱜ ᱠᱟᱫᱟ᱾ ᱛᱚ ᱟᱹᱰᱤ ᱤᱭᱩᱱᱤᱠ ᱜᱮ ᱵᱩᱡᱩᱜ ᱠᱟᱱᱟ᱾ ᱟᱨ ᱥᱟᱶᱨᱮ ᱱᱚᱰᱮ ᱵᱟᱹᱦᱩ ᱠᱩᱲᱤ ᱢᱮᱱᱟᱭᱟ, ᱟᱨ ᱛᱟᱭᱚᱢ ᱥᱮᱫ ᱦᱚᱸ ᱫᱚᱝ ᱮᱱᱮᱡ ᱨᱮᱱᱟᱜ ᱯᱷᱳᱴᱳ ᱢᱮᱱᱟᱜ ᱠᱟᱫᱟ, ᱟᱹᱰᱤ ᱵᱮᱥ ᱧᱮᱞᱚᱜ ᱠᱟᱱᱟ᱾ ᱟᱨᱦᱚᱸ ᱛᱚ ᱜᱟᱛᱮ ᱠᱚ, ᱱᱚᱣᱟ ᱜᱮ ᱟᱨ ᱱᱚᱝᱠᱟ ᱜᱮ ᱟᱨᱦᱚᱸ ᱱᱚᱣᱟᱴᱟᱜ ᱠᱟᱨᱰ ᱦᱚᱸ ᱢᱮᱱᱟᱜᱼᱟ᱾ ᱱᱚᱣᱟ ᱟᱨ ᱢᱤᱫᱴᱮᱱ ᱠᱟᱨᱰ ᱢᱮᱱᱟᱜᱼᱟ, ᱱᱚᱣᱟ ᱨᱮᱦᱚᱸ ᱱᱚᱝᱠᱟ ᱜᱮ ᱢᱮᱱᱟᱜᱼᱟ᱾ ᱱᱚᱣᱟ ᱦᱚᱸ ᱥᱮᱢ ᱧᱚᱜ ᱜᱮᱭᱟ᱾ ᱱᱚᱣᱟ ᱨᱮᱦᱚᱸ ᱚᱞ ᱢᱮᱱᱟᱜᱼᱟ, ᱧᱮᱞ ᱫᱟᱲᱮᱭᱟᱜᱼᱟ ᱵᱚᱱ ᱪᱚᱴ ᱨᱮ ᱥᱟᱹᱜᱩᱱ ᱱᱮᱣᱛᱟ᱾ ᱟᱨ ᱥᱟᱶᱨᱮ ᱚᱱᱠᱟ ᱜᱮ ᱛᱩᱢᱫᱟᱜ ᱴᱟᱢᱟᱠ ᱨᱮᱱᱟᱜ ᱯᱷᱳᱴᱳ ᱠᱚ ᱢᱮᱱᱟᱜᱼᱟ ᱱᱚᱰᱮ᱾ ᱟᱨ ᱱᱚᱰᱮ ᱵᱚᱱ ᱧᱮᱞ ᱫᱟᱲᱮᱭᱟᱜᱼᱟ, ᱱᱚᱣᱟ ᱟᱲᱮ ᱨᱮ ᱡᱟᱦᱟᱸ ᱧᱮᱞ ᱧᱟᱢᱚᱜ ᱠᱟᱱᱟ ᱠᱤ ᱵᱟᱵᱽᱲᱮ ᱵᱟᱹᱦᱩ ᱡᱟᱶᱟᱭ ᱟᱨ ᱞᱚᱝᱛᱟᱭ ᱟᱹᱭᱩᱨᱮᱫ ᱠᱚᱣᱟᱭ, ᱟᱨ ᱟᱹᱭᱩᱨ ᱞᱟᱦᱟ ᱞᱟᱦᱟᱛᱮ ᱚᱱᱠᱟ ᱤᱫᱤᱭᱮᱫ ᱠᱚᱣᱟᱭ᱾ ᱡᱟᱦᱟᱸ ᱡᱮ ᱟᱵᱚ ᱥᱟᱱᱛᱟᱞᱤ ᱵᱟᱯᱞᱟ, ᱟᱵᱚ ᱥᱟᱶᱛᱟ ᱨᱮ ᱵᱟᱯᱞᱟ ᱦᱩᱭᱩᱜ ᱛᱟᱦᱮᱱᱟ, ᱚᱱᱟ ᱠᱚ ᱨᱮᱱᱟᱜ ᱡᱟᱦᱟᱸ ᱪᱤᱛᱟᱹᱨ ᱥᱮ ᱡᱟᱦᱟᱸ ᱦᱩᱭᱩᱜ ᱛᱟᱦᱮᱱᱟ, ᱩᱱᱠᱩ ᱠᱚᱜᱮ ᱱᱚᱣᱟ ᱨᱮᱠᱚ ᱪᱷᱟᱯᱟᱣ ᱟᱠᱟᱫ ᱠᱚᱣᱟ᱾ ᱟᱨ ᱟᱹᱰᱤ ᱜᱮ ᱵᱮᱥ᱾ ᱟᱨ ᱱᱚᱰᱮ ᱱᱚᱣᱟ ᱵᱷᱤᱛᱨᱤ ᱨᱮᱦᱚᱸ ᱵᱚᱱ ᱧᱮᱞ ᱫᱟᱲᱮᱭᱟᱜᱼᱟ, ᱢᱤᱫᱴᱮᱱ ᱰᱤᱡᱟᱭᱤᱱ ᱢᱮᱱᱟᱜᱼᱟ, ᱡᱟᱦᱟᱸ ᱡᱮ ᱥᱤᱸᱫᱽᱨᱟᱹ ᱫᱟᱱ ᱨᱮᱱᱟᱜ ᱰᱤᱡᱟᱭᱤᱱ᱾ ᱛᱚ ᱱᱚᱝᱠᱟ ᱜᱮ ᱟᱹᱰᱤ ᱤᱭᱩᱱᱤᱠ ᱜᱮ ᱵᱩᱡᱩᱜ ᱠᱟᱱᱟ᱾ ᱟᱨ ᱱᱚᱣᱟ ᱨᱮᱦᱚᱸ ᱛᱟᱭᱚᱢ ᱥᱮᱫ ᱨᱮ ᱚᱱᱟ ᱚᱞ ᱢᱮᱱᱟᱜ ᱜᱮᱭᱟ, ᱡᱟᱦᱟᱸ ᱜᱩᱨᱩ ᱜᱚᱢᱠᱮ ᱢᱮᱱ ᱠᱟᱫ ᱛᱟᱵᱚᱱᱟ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾" ᱛᱚ ᱜᱟᱛᱮ ᱠᱚ, ᱢᱮᱱ ᱫᱟᱲᱮᱭᱟᱜᱼᱟ ᱵᱚᱱ, ᱱᱚᱣᱟ ᱠᱚ ᱱᱚᱝᱠᱟᱱ ᱠᱟᱨᱰ ᱪᱷᱟᱯᱟ ᱪᱮᱫᱟᱜ ᱫᱚᱨᱠᱟᱨ? ᱡᱮ ᱟᱹᱰᱤᱜᱟᱱ ᱱᱮᱛᱟᱨ ᱫᱚ ᱠᱟᱨᱰ ᱠᱚ ᱪᱷᱟᱯᱟᱭᱮᱫ ᱠᱟᱱᱟ ᱠᱤ ᱟᱹᱰᱤᱜᱟᱱ ᱨᱮ ᱡᱟᱦᱟᱸ ᱮᱴᱟᱜ ᱪᱷᱟᱹᱛᱤᱠ ᱠᱚᱨᱮᱱ ᱜᱚᱱᱮᱥ ᱠᱚ ᱥᱮ ᱡᱟᱦᱟᱱᱟᱜ ᱪᱤᱛᱟᱹᱨ ᱠᱚ ᱛᱟᱦᱮᱱ ᱠᱟᱱᱟ, ᱚᱱᱟ ᱠᱚᱠᱚ ᱪᱷᱟᱯᱟᱭᱮᱫ ᱠᱟᱱ ᱛᱟᱵᱚᱱᱟ᱾ ᱛᱚ ᱚᱱᱟ ᱠᱚ ᱪᱷᱟᱯᱟ ᱫᱚ ᱵᱟᱹᱭ ᱵᱟᱹᱭ ᱛᱮᱵᱚᱱ ᱵᱟᱹᱜᱤ ᱢᱟ᱾ ᱯᱳᱭᱞᱳ ᱵᱚᱱ ᱪᱷᱟᱯᱟᱭᱮᱫ ᱛᱟᱦᱮᱱ, ᱱᱤᱛᱚᱜ ᱟᱵᱚᱣᱟᱜ ᱨᱮᱱᱟᱜ ᱦᱚᱸ ᱰᱮᱵᱷᱞᱚᱯᱢᱮᱱᱴ ᱦᱩᱭ ᱠᱟᱱᱟ, ᱯᱨᱤᱱᱴᱤᱝ ᱯᱨᱮᱥ ᱨᱮᱱᱟᱜ ᱰᱮᱵᱷᱞᱚᱯᱢᱮᱱᱴ ᱦᱩᱭ ᱠᱟᱱᱟ ᱟᱹᱰᱤᱜᱟᱱ ᱡᱟᱭᱜᱟ ᱨᱮ᱾ ᱡᱮᱭᱥᱮ ᱱᱚᱜᱼᱚ ᱱᱤᱝᱠᱟᱹ ᱟᱹᱰᱤ ᱵᱮᱥ ᱵᱮᱥ ᱥᱟᱱᱛᱷᱟᱞᱤ ᱠᱟᱨᱰ ᱠᱚ ᱪᱷᱟᱯᱟᱜ ᱠᱟᱱᱟ᱾ ᱛᱚ ᱱᱚᱣᱟ ᱪᱮᱫᱟᱜ ᱪᱷᱟᱯᱟ ᱫᱚᱨᱠᱟᱨ? ᱪᱮᱫᱟᱜ ᱥᱮ ᱦᱟᱱᱟ ᱠᱚ ᱡᱩᱫᱤᱢ ᱪᱷᱟᱯᱟᱭᱮᱫ ᱠᱟᱱᱟ, ᱡᱟᱦᱟᱸ ᱨᱮ ᱪᱷᱟᱹᱛᱤᱠ ᱠᱚᱨᱮᱱ ᱪᱤᱛᱟᱹᱨ ᱠᱚ ᱢᱮᱱᱟᱜ ᱠᱟᱫᱟ, ᱛᱚ ᱚᱱᱟ ᱨᱮᱫᱚ ᱟᱵᱚ ᱚᱱᱛᱮ ᱜᱮ ᱵᱮᱥᱤ ᱩᱱᱠᱩᱣᱟᱜ ᱫᱷᱚᱨᱚᱢ ᱦᱚᱛᱮᱡ ᱛᱮᱜᱮ ᱥᱮ ᱩᱱᱠᱩᱣᱟᱜ ᱪᱤᱛᱟᱹᱨ ᱦᱚᱛᱮᱡ ᱛᱮᱜᱮ ᱟᱵᱚᱣᱟᱜ ᱢᱚᱱᱮ ᱥᱮ ᱢᱚᱱᱮ ᱠᱚ ᱚᱱᱛᱮ ᱜᱮ ᱚᱨᱚᱜ ᱠᱟᱱᱟ᱾ ᱥᱮ ᱚᱱᱟ ᱞᱮᱠᱟ ᱜᱮ ᱟᱵᱚ ᱪᱷᱚᱵᱤ ᱡᱟᱦᱟᱸ ᱵᱮᱱᱟᱜ ᱠᱟᱱ ᱛᱟᱵᱚᱱᱟ, ᱡᱮ ᱟᱵᱚᱣᱟᱜ ᱟᱯᱱᱟᱯᱟᱱ ᱨᱮᱱᱟᱜ ᱡᱟᱦᱟᱸ ᱵᱟᱝ ᱵᱩᱡᱩᱜ ᱠᱟᱱᱟ᱾ ᱥᱮ ᱚᱸᱰᱮ ᱢᱚᱱᱰᱚᱯ ᱟᱪᱪᱷᱟᱫᱚᱱ ᱪᱮᱫ ᱠᱚ ᱚᱸᱰᱮ ᱚᱱᱟ ᱠᱚ ᱚᱞ ᱛᱟᱦᱮᱱᱟ, ᱢᱚᱛᱞᱚᱵ ᱥᱚᱝᱥᱠᱨᱤᱛ ᱛᱮ ᱚᱞ ᱛᱟᱦᱮᱱᱟ, ᱦᱟᱱᱟ ᱱᱚᱣᱟ ᱡᱟᱦᱟᱸ ᱡᱮ ᱢᱚᱱᱛᱨᱚ ᱠᱚ, ᱡᱟᱦᱟᱸ ᱪᱷᱟᱹᱛᱤᱠ ᱠᱚᱣᱟᱜ ᱡᱟᱦᱟᱱᱟᱜ ᱯᱩᱡᱟᱹ ᱠᱚᱨᱮᱱᱟᱜ, ᱜᱨᱚᱱᱛᱷ ᱠᱚᱨᱮᱱᱟᱜ ᱡᱟᱦᱟᱸ ᱢᱚᱱᱛᱨᱚ ᱠᱚ ᱚᱞ ᱛᱟᱦᱮᱱ ᱛᱟᱦᱮᱱᱟ ᱚᱱᱟ ᱠᱚᱨᱮ, ᱚᱱᱟ ᱦᱤᱥᱟᱹᱵ ᱛᱮ ᱚᱱᱟᱨᱮ ᱚᱞ ᱛᱟᱦᱮᱱᱟ᱾ ᱢᱮᱱᱠᱷᱟᱱ ᱱᱚᱣᱟ ᱨᱮ ᱡᱩᱫᱤ ᱟᱯᱱᱟᱨ ᱛᱮᱢ ᱪᱷᱟᱯᱟ ᱦᱚᱪᱚᱭᱮᱫ ᱠᱟᱱᱟ, ᱚᱱᱟ ᱨᱮᱫᱚ ᱟᱯᱱᱟᱨ ᱛᱮ ᱵᱟᱯᱞᱟᱢ ᱚᱞ ᱮᱫᱟ, ᱦᱚᱨᱚᱜ ᱮᱢ ᱚᱞᱮᱫ ᱠᱟᱱᱟ, ᱵᱟᱯᱞᱟ, ᱦᱚᱨᱚᱜ, ᱫᱟᱠᱟ ᱡᱚᱢ, ᱡᱟᱦᱟᱱᱟᱜ ᱜᱮ ᱚᱱᱟ ᱠᱚ ᱟᱯᱱᱟᱨ ᱛᱮᱢ ᱚᱞᱟ᱾ ᱟᱨ ᱥᱟᱶᱨᱮ ᱟᱯᱱᱟᱨᱟᱜ ᱵᱟᱹᱦᱩ ᱡᱟᱶᱟᱭᱟᱜ ᱪᱤᱛᱟᱹᱨ ᱛᱟᱦᱮᱱᱟ, ᱵᱟᱵᱽᱲᱮ ᱠᱚᱣᱟᱜ ᱪᱤᱛᱟᱹᱨ ᱛᱟᱦᱮᱱᱟ, ᱥᱤᱸᱫᱽᱨᱟᱹᱫᱟᱱ ᱨᱮᱱᱟᱜ ᱪᱤᱛᱟᱹᱨ ᱛᱟᱦᱮᱱ ᱠᱷᱟᱱ, ᱡᱟᱦᱟᱸ ᱟᱯᱱᱟᱯᱚᱱ ᱵᱩᱡᱩᱜᱼᱟ, ᱚᱱᱟ ᱟᱯᱱᱟᱯᱚᱱ ᱫᱚ ᱟᱹᱰᱤ ᱵᱮᱥ ᱜᱮ ᱵᱩᱡᱩᱜᱼᱟ᱾ ᱡᱟᱦᱟᱸ ᱵᱚᱱ ᱢᱮᱱᱟ ᱠᱤ ᱟᱵᱚ ᱞᱟᱹᱜᱤᱫ ᱜᱮ ᱱᱚᱣᱟ ᱠᱟᱨᱰ ᱫᱚ ᱥᱟᱯᱲᱟᱣ ᱠᱟᱱᱟ ᱥᱮ ᱥᱟᱱᱛᱟᱲ ᱵᱟᱯᱞᱟ ᱦᱩᱭᱩᱜ ᱠᱟᱱᱟ, ᱟᱨ ᱚᱱᱟ ᱫᱚ ᱟᱯᱱᱟᱯᱚᱱ ᱵᱚᱱ ᱵᱩᱡᱷᱟᱹᱣᱟ᱾ ᱥᱟᱶᱨᱮ ᱱᱚᱣᱟ ᱱᱤᱝᱠᱟ ᱚᱞ ᱪᱤᱠᱤ ᱠᱚᱛᱮ ᱢᱤᱫ ᱵᱟᱨᱭᱟ ᱚᱞ ᱢᱮᱱᱟᱜ ᱠᱷᱟᱱ ᱟᱵᱚᱣᱟᱜ ᱚᱞ ᱪᱤᱠᱤ ᱞᱤᱯᱤ ᱦᱚᱸ ᱯᱟᱥᱱᱟᱜ ᱛᱟᱵᱚᱱᱟ᱾ ᱟᱨ ᱥᱟᱶᱛᱮ ᱡᱟᱦᱟᱸᱭ ᱜᱮ ᱠᱟᱨᱰ ᱠᱚ ᱧᱮᱞᱟ, ᱛᱚ ᱡᱟᱦᱟᱸ ᱚᱱᱟ ᱛᱟᱭᱚᱢ ᱨᱮ ᱚᱞ ᱢᱮᱱᱟᱜ ᱟᱠᱟᱫᱟ, ᱡᱮ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱚᱱᱟ ᱠᱚ ᱢᱤᱫ ᱵᱟᱨ ᱫᱚᱢ ᱡᱟᱦᱟᱸᱭ ᱜᱮ ᱠᱟᱨᱰ ᱨᱮ ᱡᱩᱫᱤ ᱡᱟᱦᱟᱸ ᱥᱮᱫ ᱠᱷᱚᱱ ᱦᱮᱡ ᱟᱢ ᱠᱷᱟᱱ ᱢᱤᱫ ᱵᱟᱨ ᱫᱚᱢ ᱫᱚᱢ ᱯᱟᱲᱦᱟᱣ ᱜᱮᱭᱟ, ᱥᱮ ᱟᱢ ᱦᱚᱸ ᱡᱟᱦᱟᱸᱭ ᱜᱮ ᱠᱟᱨᱰ ᱮᱢ ᱮᱢᱟ ᱠᱚ ᱠᱷᱟᱱ ᱢᱤᱫ ᱵᱟᱨ ᱫᱚᱢ ᱫᱚ ᱯᱩᱨᱟᱹ ᱠᱟᱨᱰ ᱠᱚ ᱯᱟᱲᱦᱟᱣ ᱛᱟᱦᱮᱱ ᱜᱮᱭᱟ᱾ ᱛᱚ ᱚᱱᱟ ᱠᱚ ᱠᱟᱨᱰ ᱯᱟᱲᱦᱟᱣ ᱠᱟᱛᱮ ᱦᱚᱸ ᱟᱹᱰᱤ ᱜᱟᱱ ᱦᱚᱲ ᱠᱚ ᱚᱱᱟ ᱯᱨᱚᱛᱤ ᱢᱤᱫ ᱫᱚᱢ ᱫᱤᱥᱟᱹ ᱦᱤᱡᱩᱜ ᱛᱟᱠᱚᱣᱟ, ᱦᱩᱫᱤᱥ ᱦᱤᱡᱩᱜ ᱛᱟᱠᱚᱣᱟ ᱠᱤ ᱢᱟᱱ ᱞᱮ ᱡᱟᱦᱟᱸᱭ ᱯᱟᱲᱦᱟᱣᱮᱫ ᱠᱟᱱᱟᱭ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ, ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱚᱱᱮ ᱚᱱᱠᱟ ᱡᱩᱫᱤ ᱯᱟᱲᱦᱟᱣᱟᱭ, ᱛᱚ ᱢᱚᱱᱮᱨᱮ ᱟᱨ ᱢᱤᱫ ᱫᱚᱢ ᱨᱤᱯᱤᱴ ᱮᱱ ᱛᱟᱭ ᱜᱮ, ᱡᱟᱦᱟᱸ ᱯᱩᱭᱞᱩ ᱦᱚᱸᱭ ᱯᱟᱲᱦᱟᱣ ᱵᱟᱲᱟ ᱟᱠᱟᱫ ᱜᱮᱭᱟ ᱥᱮ ᱟᱸᱡᱚᱢ ᱵᱟᱲᱟ ᱟᱠᱟᱫ ᱜᱮᱭᱟ, ᱢᱚᱱᱮᱨᱮ ᱟᱨ ᱢᱤᱫ ᱫᱚᱢ ᱨᱤᱯᱤᱴ ᱞᱮᱱᱠᱷᱟᱱ ᱪᱤᱠᱟ ᱦᱩᱭᱩᱜᱼᱟ ᱠᱤ ᱩᱱᱤ ᱫᱤᱥᱟᱹ ᱛᱟᱦᱮᱱ ᱛᱟᱭᱟ ᱟᱨ ᱟᱯᱱᱟ ᱫᱷᱚᱨᱚᱢ ᱯᱨᱚᱛᱤ, ᱟᱯᱱᱟ ᱚᱞ ᱯᱨᱚᱛᱤ, ᱟᱯᱱᱟ ᱡᱟᱦᱟᱸ ᱨᱚᱲ ᱢᱮᱱᱟᱜᱼᱟ, ᱚᱱᱟ ᱠᱚ ᱵᱟᱭ ᱦᱤᱲᱤᱧᱟ᱾ ᱡᱮᱭᱥᱮ ᱟᱹᱰᱤᱜᱟᱱ ᱡᱟᱭᱜᱟ ᱨᱮᱵᱚᱱ ᱧᱮᱞᱮᱫ ᱠᱟᱱ ᱜᱮᱭᱟ, ᱥᱟᱱᱛᱟᱞᱤ ᱨᱚᱲ ᱛᱮᱦᱚᱸ ᱟᱹᱰᱤ ᱞᱟᱡᱟᱜ ᱠᱟᱱᱟ ᱠᱚ ᱦᱚᱲ ᱠᱚ᱾ ᱛᱚ ᱚᱱᱟ ᱠᱚ ᱡᱮᱢᱚᱱ ᱵᱟᱝᱠᱚ ᱦᱤᱲᱤᱧ, ᱟᱯᱱᱟᱨᱟᱜ ᱡᱟᱦᱟᱸ ᱜᱚᱜᱚ ᱟᱲᱟᱝ ᱠᱟᱱᱟ, ᱚᱱᱟ ᱫᱚ ᱵᱟᱵᱚᱱ ᱦᱤᱲᱤᱧ ᱢᱟ, ᱵᱟᱵᱚᱱ ᱞᱟᱡᱟᱜ ᱢᱟ ᱚᱱᱟ ᱠᱷᱟᱹᱛᱤᱨ ᱫᱚ᱾ ᱟᱨ ᱥᱟᱶᱛᱮ ᱟᱯᱱᱟᱨ ᱞᱤᱯᱤ ᱡᱟᱦᱟᱸ ᱚᱞ ᱪᱤᱠᱤ ᱢᱮᱱᱟᱜᱼᱟ, ᱚᱱᱟ ᱦᱚᱸ ᱵᱟᱵᱚᱱ ᱦᱤᱲᱤᱧ ᱢᱟ, ᱚᱱᱟ ᱵᱚᱱ ᱥᱮᱬᱟᱭ ᱢᱟ ᱵᱟᱹᱭ ᱵᱟᱹᱭ ᱛᱮ᱾ ᱟᱨ ᱥᱟᱶᱛᱮ ᱟᱯᱱᱟᱨ ᱫᱷᱚᱨᱚᱢ ᱵᱟᱵᱚᱱ ᱦᱤᱲᱤᱧ ᱢᱟ, ᱪᱮᱫᱟᱜ ᱥᱮ ᱮᱴᱟᱜ ᱠᱚ ᱡᱩᱫᱤ ᱪᱤᱛᱟᱹᱨ ᱛᱟᱦᱮᱱ ᱠᱷᱟᱱ ᱮᱴᱟᱜ ᱫᱷᱚᱨᱚᱢ ᱥᱮᱫ ᱜᱮ ᱵᱮᱥᱤ ᱟᱵᱚ ᱫᱷᱮᱭᱟᱱᱮ ᱤᱫᱤ ᱛᱟᱵᱚᱱᱟᱭ, ᱮᱴᱟᱜ ᱡᱟᱦᱟᱸ ᱵᱟᱯᱞᱟ ᱠᱟᱨᱰ ᱠᱚᱨᱮ᱾ ᱛᱚ ᱱᱚᱣᱟ ᱠᱚᱫᱚ ᱵᱚᱱ ᱢᱮᱱ ᱫᱟᱲᱮᱭᱟᱜᱼᱟ ᱜᱟᱛᱮ ᱠᱚ, ᱳᱵᱷᱟᱨᱚᱞ ᱠᱤ ᱡᱩᱫᱤ ᱠᱟᱹᱴᱤᱡ ᱠᱟᱹᱴᱤᱡ ᱱᱚᱣᱟ ᱠᱟᱹᱴᱤᱡ ᱠᱟᱹᱴᱤᱡ ᱡᱟᱭᱜᱟ ᱨᱮ ᱡᱩᱫᱤ ᱟᱯᱱᱟᱨᱟᱜ ᱪᱤᱛᱟᱹᱨ ᱠᱚᱵᱚᱱ ᱪᱷᱟᱯᱟ ᱦᱚᱪᱚᱭᱟ, ᱛᱚ ᱚᱱᱟᱨᱮ ᱟᱵᱚᱣᱟᱜ ᱵᱟᱹᱭ ᱵᱟᱹᱭ ᱛᱮ ᱦᱟᱸᱜ ᱟᱵᱚᱣᱟᱜ ᱡᱟᱦᱟᱸ ᱢᱚᱱᱮ ᱨᱮᱱᱟᱜ ᱦᱩᱫᱤᱥ ᱦᱩᱭᱩᱜ ᱠᱟᱱᱟ, ᱚᱱᱟ ᱠᱚ, ᱚᱱᱟ ᱪᱤᱛᱟᱹᱨ ᱧᱮᱞ ᱧᱮᱞ ᱠᱟᱛᱮ ᱚᱱᱛᱮ ᱜᱮ ᱪᱟᱞᱟᱣ ᱤᱫᱤᱜ ᱛᱟᱵᱚᱱᱟ, ᱱᱚᱣᱟ ᱦᱩᱭ ᱫᱟᱲᱮᱭᱟᱜᱼᱟ᱾ ᱟᱨ ᱵᱟᱹᱭ ᱵᱟᱹᱭ ᱛᱮ ᱦᱟᱱᱟ ᱪᱷᱟᱹᱛᱤᱠ ᱠᱚᱣᱟᱜ ᱪᱤᱛᱟᱹᱨ ᱠᱚᱫᱚ ᱵᱚᱱ ᱦᱤᱲᱤᱧ ᱤᱫᱤᱭᱟ᱾ ᱟᱨ ᱚᱱᱠᱟ ᱜᱮ ᱡᱩᱫᱤ ᱟᱯᱱᱟᱨ ᱫᱷᱚᱨᱚᱢ ᱵᱟᱵᱚᱱ ᱟᱯᱱᱟᱨ ᱫᱷᱚᱨᱚᱢ ᱜᱮ ᱵᱟᱵᱚᱱ ᱟᱯᱱᱟᱨᱟ, ᱮᱴᱟᱜ ᱫᱷᱚᱨᱚᱢ ᱜᱮᱵᱚᱱ ᱟᱯᱱᱟᱨᱟ, ᱢᱮᱱᱠᱷᱟᱱ ᱟᱵᱚᱣᱟᱜ ᱵᱟᱹᱭ ᱵᱟᱹᱭ ᱛᱮ ᱟᱵᱚᱣᱟᱜ ᱚᱥᱛᱤᱛᱛᱚ ᱜᱮ ᱪᱟᱵᱟ ᱤᱫᱤᱜ ᱛᱟᱵᱚᱱᱟ᱾ ᱟᱨ ᱜᱟᱛᱮ ᱠᱚ, ᱟᱹᱰᱤ ᱜᱟᱱ ᱦᱚᱲ ᱯᱮ ᱯᱟᱥᱮᱡ ᱯᱮ ᱠᱩᱞᱤ ᱥᱟᱱᱟᱭᱮᱫ ᱯᱮ, ᱱᱚᱣᱟ ᱠᱟᱨᱰ ᱨᱮᱱᱟᱜ ᱜᱚᱱᱚᱝ ᱫᱚ ᱛᱤᱱᱟᱹᱜ ᱢᱮᱱᱟᱜ ᱟᱠᱟᱫᱟ? ᱱᱚᱣᱟ ᱠᱟᱨᱰ ᱨᱮᱱᱟᱜ ᱜᱚᱱᱚᱝ ᱫᱚ ᱰᱷᱮᱨ ᱫᱚ ᱵᱟᱹᱱᱩᱜᱼᱟ, 8 ᱴᱟᱠᱟ ᱠᱷᱚᱱᱟᱜ 10 ᱴᱟᱠᱟ ᱛᱟᱞᱟᱨᱮ ᱢᱮᱱᱟᱜᱼᱟ, 8 ᱴᱟᱠᱟ 10 ᱴᱟᱠᱟ᱾ ᱱᱚᱣᱟ ᱫᱚ ᱡᱟᱦᱟᱸ ᱞᱮᱠᱟᱱ ᱡᱟᱭᱜᱟ ᱢᱮᱱᱟᱜᱼᱟ, ᱥᱟᱺᱜᱤᱧ ᱠᱷᱚᱱ ᱡᱩᱫᱤ ᱦᱟᱛᱟᱣᱮᱫ ᱠᱟᱱᱟ ᱱᱚᱣᱟ ᱠᱟᱨᱰ, ᱛᱚ ᱥᱟᱺᱜᱤᱧ ᱠᱷᱚᱱ ᱫᱚ 2 ᱴᱟᱠᱟ ᱜᱟᱱ ᱵᱮᱥᱤ ᱦᱚᱸ ᱧᱟᱢ ᱫᱟᱲᱮᱭᱟᱜᱼᱟ ᱯᱮ, 2 ᱴᱟᱠᱟ ᱵᱮᱥᱤ ᱛᱮᱦᱚᱸᱭ ᱮᱢ ᱫᱟᱲᱮᱭᱟᱜᱼᱟ ᱠᱚ᱾ ᱟᱹᱰᱤ ᱜᱟᱱ ᱡᱟᱭᱜᱟ ᱨᱮ ᱪᱷᱟᱯᱟᱜ ᱠᱟᱱᱟ᱾ ᱟᱨ ᱱᱚᱣᱟ ᱠᱚ ᱧᱮᱞ ᱠᱟᱛᱮ ᱜᱮ ᱟᱵᱚ ᱦᱚᱸ ᱟᱵᱚᱣᱟᱜ ᱱᱚᱣᱟ ᱪᱮᱱᱮᱞ ᱧᱩᱛᱩᱢ ᱛᱮᱵᱚᱱ ᱪᱷᱟᱯᱟ ᱦᱚᱪᱚᱭᱮᱫ ᱠᱟᱱᱟ, ᱡᱟᱦᱟᱸ ᱥᱟᱱᱛᱷᱟᱞᱤ ᱠᱟᱨᱰ ᱥᱩᱢᱩᱝ ᱜᱮ᱾ ᱱᱚᱝᱠᱟᱱᱟᱜ ᱜᱮ, ᱮᱴᱟᱜ ᱠᱟᱨᱰ ᱨᱮᱱᱟᱜ ᱫᱚ ᱵᱟᱵᱚᱱ ᱮᱛᱚᱦᱚᱵ ᱠᱟᱫᱟ, ᱱᱚᱝᱠᱟᱱᱟᱜ ᱠᱟᱨᱰ ᱜᱮ᱾ ᱡᱩᱫᱤ ᱡᱟᱦᱟᱸᱭ ᱠᱚᱜᱮ ᱱᱚᱝᱠᱟᱱᱟᱜ ᱠᱟᱨᱰ ᱯᱮ ᱪᱷᱟᱯᱟ ᱦᱚᱪᱚᱭᱟ, ᱛᱚ ᱡᱳᱜᱟᱡᱳᱜᱽ ᱛᱟᱵᱚᱱ ᱯᱮ, ᱥᱠᱨᱤᱱ ᱨᱮ ᱦᱟᱸᱜ ᱱᱚᱢᱵᱚᱨᱤᱧ ᱮᱢᱟᱣ ᱛᱟᱯᱮ ᱛᱟᱵᱚᱱᱟ᱾ ᱟᱨ ᱱᱚᱰᱮ ᱵᱚᱱ ᱧᱮᱞ ᱫᱟᱲᱮᱭᱟᱜ ᱜᱮᱭᱟ ᱦᱟᱸᱜ, ᱚᱞ ᱠᱟᱱᱟ ᱱᱚᱰᱮ, ᱡᱟᱦᱟᱸ ᱨᱮ ᱦᱟᱸᱥᱫᱟ ᱞᱟᱭᱤᱵᱷ ᱯᱷᱳᱴᱳᱜᱨᱟᱯᱷᱤ, ᱟᱨᱮᱥ ᱢᱳᱲ, ᱜᱳᱵᱤᱱᱫᱯᱩᱨ, ᱫᱷᱟᱱᱵᱟᱫᱽ ᱦᱚᱛᱮᱡ ᱛᱮ ᱱᱚᱰᱮ ᱪᱷᱟᱯᱟ ᱦᱚᱪᱚ ᱠᱟᱫᱟ ᱵᱚᱱ ᱱᱚᱣᱟ ᱠᱟᱨᱰ᱾ ᱟᱨ ᱱᱚᱝᱠᱟ ᱯᱮ ᱯᱩᱱ ᱦᱚᱲ ᱴᱷᱮᱱ ᱱᱤᱛ ᱦᱟᱹᱵᱤᱡ ᱛᱮ, ᱱᱤᱛ ᱫᱚᱵᱚᱱ ᱮᱛᱚᱦᱚᱵ ᱠᱟᱫᱟ ᱦᱟᱸᱜ, ᱯᱮ ᱯᱩᱱ ᱦᱚᱲᱟᱜ ᱵᱚᱱ ᱪᱷᱟᱯᱟ ᱦᱚᱪᱚ ᱠᱟᱫᱟ ᱱᱚᱝᱠᱟ ᱠᱟᱨᱰ, ᱱᱚᱣᱟ ᱥᱟᱱᱛᱷᱟᱞᱤ ᱠᱟᱨᱰ ᱟᱵᱚᱣᱟᱜ ᱪᱮᱱᱮᱞ ᱧᱩᱛᱩᱢ ᱛᱮᱵᱚᱱ ᱪᱷᱟᱯᱟ ᱦᱚᱪᱚᱭᱮᱫᱟ ᱟᱨ ᱮᱛᱚᱦᱚᱵ ᱠᱟᱫᱟ ᱵᱚᱱ᱾ ᱟᱨ ᱱᱚᱣᱟ ᱫᱚ ᱱᱤᱛ ᱵᱚᱱ ᱮᱛᱚᱦᱚᱵ ᱠᱟᱜ ᱠᱷᱟᱱ ᱱᱚᱣᱟ ᱫᱚ ᱢᱟᱲᱟᱝ ᱥᱮᱫ ᱵᱚᱱ ᱪᱷᱟᱯᱟ ᱦᱚᱪᱚᱭᱟ᱾ ᱡᱩᱫᱤ ᱡᱟᱦᱟᱸᱭ ᱠᱚᱜᱮ ᱪᱷᱟᱯᱟ ᱦᱚᱪᱚ ᱥᱟᱱᱟ ᱯᱮᱭᱟ, ᱛᱚ ᱱᱚᱣᱟ ᱱᱚᱢᱵᱚᱨᱤᱧ ᱮᱢᱟ ᱯᱮ ᱠᱟᱱ ᱛᱟᱵᱚᱱᱟ ᱱᱚᱣᱟ ᱥᱠᱨᱤᱱ ᱨᱮ ᱥᱮ ᱰᱤᱥᱠᱨᱤᱯᱥᱚᱱ ᱵᱚᱠᱥ ᱨᱮᱦᱚᱸᱧ ᱮᱢᱟ ᱯᱮ ᱛᱟᱵᱚᱱᱟ, ᱚᱱᱟᱨᱮ ᱡᱳᱜᱟᱡᱳᱜᱽ ᱠᱟᱛᱮ ᱵᱚᱱ ᱪᱷᱟᱯᱟ ᱦᱚᱪᱚ ᱫᱟᱲᱮᱭᱟᱜᱼᱟ᱾ ᱟᱨ ᱱᱚᱰᱮ ᱠᱷᱚᱱᱟᱜ ᱫᱷᱟᱱᱵᱟᱫᱽ, ᱟᱵᱚᱣᱟᱜ ᱮᱰᱨᱮᱥ ᱫᱚ ᱯᱟᱲᱟᱜ ᱠᱟᱱᱟ ᱫᱷᱟᱱᱵᱟᱫᱽ, ᱟᱨ ᱱᱚᱰᱮ ᱠᱷᱚᱱᱟᱜ 100-150 ᱠᱤᱞᱳᱢᱤᱴᱟᱨ ᱦᱟᱹᱵᱤᱡ ᱫᱚ ᱟᱯᱮ ᱠᱟᱨᱰ ᱰᱮᱞᱤᱵᱷᱟᱨᱤ ᱯᱮ ᱧᱟᱢ ᱫᱟᱲᱮᱭᱟᱜᱼᱟ᱾ ᱟᱨ ᱜᱟᱛᱮ ᱠᱚ, ᱟᱨᱦᱚᱸ ᱢᱤᱫᱴᱮᱱ ᱠᱟᱛᱷᱟ ᱡᱮ ᱦᱩᱭ ᱫᱟᱲᱮᱭᱟᱜᱼᱟ ᱥᱟᱺᱜᱤᱧ ᱤᱫᱤ ᱨᱮ ᱛᱷᱚᱲᱟ ᱴᱨᱟᱱᱥᱯᱳᱨᱴᱤᱝ ᱪᱟᱨᱡᱽ ᱠᱚ ᱞᱟᱜᱟᱣ ᱫᱟᱲᱮᱭᱟᱜᱼᱟ, ᱛᱷᱚᱲᱟ ᱢᱤᱫ ᱵᱟᱨ ᱴᱟᱠᱟ ᱡᱟᱹᱥᱛᱤ ᱯᱟᱲᱟᱣ ᱫᱟᱲᱮᱭᱟᱜᱼᱟ᱾ ᱢᱮᱱᱠᱷᱟᱱ ᱜᱟᱛᱮ ᱠᱚ, ᱤᱧ ᱡᱚᱛᱚ ᱦᱚᱲ ᱴᱷᱮᱱ ᱱᱮᱦᱚᱨ ᱢᱮᱱᱟᱜᱼᱟ, ᱱᱚᱝᱠᱟ ᱟᱵᱚ ᱥᱟᱱᱛᱟᱲ ᱠᱟᱱᱟ ᱵᱚᱱ, ᱛᱚ ᱥᱟᱱᱛᱟᱞᱤ ᱠᱟᱨᱰ ᱜᱮᱵᱚᱱ ᱪᱷᱟᱯᱟ ᱦᱚᱪᱚᱭ ᱢᱟ, ᱪᱮᱫᱟᱜ ᱥᱮ ᱱᱚᱣᱟ ᱨᱮᱫᱚ ᱟᱵᱚᱣᱟᱜ ᱯᱮᱦᱪᱟᱱ ᱢᱮᱱᱟᱜ ᱛᱟᱵᱚᱱᱟ, ᱱᱚᱣᱟ ᱟᱵᱚᱣᱟᱜ ᱩᱯᱨᱩᱢ ᱢᱮᱱᱟᱜ ᱛᱟᱵᱚᱱᱟ ᱱᱚᱣᱟ ᱨᱮ᱾ ᱟᱨ ᱩᱯᱨᱩᱢ ᱢᱮᱱᱟᱜ ᱛᱟᱵᱚᱱᱟ ᱥᱮ ᱡᱟᱦᱟᱸᱭ ᱜᱮ ᱠᱟᱨᱰ ᱵᱚᱱ ᱮᱢᱟ ᱠᱚᱣᱟ, ᱛᱚ ᱵᱩᱡᱩᱜᱼᱟ ᱠᱤ ᱥᱟᱱᱛᱷᱟᱞᱤ ᱵᱟᱯᱞᱟ ᱦᱩᱭᱩᱜ ᱠᱟᱱᱟ, ᱥᱟᱱᱛᱷᱟᱞ ᱠᱚᱣᱟᱜ ᱵᱟᱯᱞᱟ ᱦᱩᱭᱩᱜ ᱠᱟᱱᱟ᱾ ᱟᱨ ᱮᱠᱫᱚᱢ ᱟᱹᱰᱤ ᱨᱟᱹᱥᱠᱟᱹ ᱜᱮ ᱵᱩᱡᱩᱜ ᱠᱟᱱᱟ᱾ ᱤᱧ ᱢᱟ ᱱᱚᱣᱟ ᱠᱟᱨᱰ ᱧᱮᱞ ᱠᱟᱛᱮ ᱜᱮ ᱟᱹᱰᱤ ᱨᱟᱹᱥᱠᱟᱹ ᱜᱤᱧ ᱵᱩᱡᱷᱟᱹᱣ ᱟᱠᱟᱫ᱾ ᱟᱨ ᱫᱚᱥᱟᱨ ᱠᱟᱛᱷᱟ ᱠᱟᱱᱟ ᱜᱟᱛᱮ ᱠᱚ, ᱟᱨ ᱢᱤᱫᱴᱮᱱ ᱟᱵᱚ ᱵᱚᱱ ᱮᱛᱚᱦᱚᱵ ᱠᱟᱫᱟ ᱱᱚᱣᱟ ᱟᱵᱚᱣᱟᱜ ᱪᱮᱱᱮᱞ ᱧᱩᱛᱩᱢ ᱛᱮᱜᱮ, ᱦᱟᱸᱥᱫᱟ ᱞᱟᱭᱤᱵᱷ ᱯᱷᱳᱴᱳᱜᱨᱟᱯᱷᱟᱨ ᱧᱩᱛᱩᱢ ᱛᱮᱜᱮ ᱡᱟᱦᱟᱸ ᱢᱤᱫᱴᱮᱱ ᱦᱩᱭᱩᱜ ᱠᱟᱱᱟ, ᱱᱚᱣᱟ ᱠᱟᱨᱰ ᱪᱷᱟᱯᱟ ᱵᱚᱱ ᱮᱛᱚᱦᱚᱵ ᱠᱟᱫᱟ, ᱥᱟᱱᱛᱷᱟᱞᱤ ᱠᱟᱨᱰ ᱪᱷᱟᱯᱟ᱾ ᱟᱨᱦᱚᱸ ᱟᱵᱚ ᱵᱟᱯᱞᱟ ᱥᱩᱴ, ᱡᱟᱦᱟᱸ ᱵᱟᱯᱞᱟ ᱨᱮᱱᱟᱜ ᱵᱷᱤᱰᱤᱭᱳ ᱥᱩᱴᱤᱝ, ᱚᱱᱟ ᱦᱚᱸᱵᱚᱱ ᱮᱛᱚᱦᱚᱵ ᱠᱟᱫᱟ᱾ ᱟᱹᱰᱤ ᱜᱟᱱ ᱡᱟᱭᱜᱟ ᱨᱮᱵᱚᱱ ᱥᱩᱴ ᱠᱮᱫᱟ᱾ ᱛᱚ ᱚᱱᱟ ᱨᱮᱱᱟᱜ ᱡᱟᱦᱟᱸ ᱛᱤᱱᱟᱹᱜ ᱜᱮ ᱥᱮᱴᱟᱯ ᱢᱮᱱᱟᱜᱼᱟ, ᱚᱱᱟ ᱠᱚᱵᱚᱱ ᱡᱳᱜᱟᱡᱳᱜᱽ ᱦᱩᱭ ᱠᱟᱱᱟ᱾ ᱚᱱᱟ ᱠᱚ ᱡᱟᱦᱟᱸ ᱛᱤᱱᱟᱹᱜ ᱜᱮ ᱥᱮᱴᱟᱯ ᱛᱟᱦᱮᱸ ᱠᱟᱱᱟ, ᱞᱟᱭᱤᱴ ᱨᱮᱱᱟᱜ ᱥᱮ ᱠᱮᱢᱮᱨᱟ ᱨᱮᱱᱟᱜ ᱠᱚ, ᱥᱟᱱᱟᱢ ᱡᱳᱜᱟᱡᱳᱜᱽ ᱦᱩᱭ ᱠᱟᱱᱟ᱾ ᱟᱨ ᱚᱱᱟ ᱱᱤᱛ ᱵᱚᱱ ᱮᱛᱚᱦᱚᱵ ᱠᱟᱫᱟ ᱵᱟᱯᱞᱟ ᱥᱩᱴ ᱨᱮᱱᱟᱜ᱾ ᱟᱨ ᱡᱟᱦᱟᱸᱭ ᱠᱚᱜᱮ ᱡᱩᱫᱤ ᱣᱮᱰᱤᱝ ᱥᱩᱴ, ᱡᱮᱥᱮ ᱥᱟᱫᱤ, ᱯᱨᱤ ᱣᱮᱰᱤᱝ, ᱱᱚᱣᱟ ᱠᱚ ᱥᱩᱴ ᱦᱚᱪᱚ ᱥᱟᱱᱟᱭᱮᱫ ᱯᱮᱭᱟ, ᱛᱚ ᱱᱚᱣᱟ ᱡᱟᱦᱟᱸ ᱱᱚᱢᱵᱚᱨ ᱤᱧ ᱮᱢᱟᱫ ᱯᱮ ᱛᱟᱵᱚᱱ ᱛᱟᱦᱮᱱᱟ, ᱚᱱᱟ ᱨᱮᱜᱮ ᱡᱳᱜᱟᱡᱳᱜᱽ ᱛᱟᱵᱚᱱ ᱯᱮ, ᱵᱟᱯᱞᱟ ᱥᱩᱴ ᱦᱚᱸ ᱦᱩᱭᱩᱜᱼᱟ᱾ ᱟᱨ ᱟᱞᱚᱯᱮ ᱢᱮᱱᱟ ᱠᱤ ᱰᱷᱮᱨ ᱯᱚᱭᱥᱟ ᱠᱷᱚᱨᱪᱟ, ᱟᱹᱰᱤ ᱠᱚᱢ ᱛᱮ ᱮᱛᱚᱦᱚᱵ ᱦᱩᱭᱩᱜᱼᱟ᱾ ᱟᱨ ᱚᱱᱟ ᱠᱷᱚᱱ ᱡᱟᱹᱥᱛᱤ ᱡᱟᱦᱟᱸ ᱛᱤᱱᱟᱹᱜ ᱜᱮᱵᱚᱱ ᱮᱢ ᱫᱟᱲᱮᱭᱟᱜᱼᱟ, ᱡᱮᱥᱮ 4-5 ᱦᱟᱡᱟᱨ ᱠᱷᱚᱱ ᱦᱚᱸ ᱮᱛᱚᱦᱚᱵ, ᱟᱹᱰᱤ ᱜᱟᱱ ᱡᱟᱭᱜᱟ ᱨᱮ ᱚᱱᱠᱟ ᱞᱮ ᱥᱩᱴ ᱮᱫ ᱛᱟᱵᱚᱱᱟ᱾ ᱡᱮᱥᱮ ᱟᱹᱰᱤ ᱜᱟᱱ ᱟᱵᱚ ᱫᱚ ᱨᱮᱸᱜᱮᱡ ᱱᱟᱪᱟᱨ ᱦᱚᱸ ᱢᱮᱱᱟᱜ ᱵᱚᱱᱟ, ᱚᱱᱟᱛᱮ ᱡᱟᱦᱟᱸᱭ ᱠᱚ ᱯᱚᱭᱥᱟ ᱵᱟᱝ ᱠᱚ ᱮᱯᱷᱳᱨᱰ ᱫᱟᱲᱮᱭᱟᱜᱼᱟ, ᱛᱚ ᱠᱚᱢ ᱥᱮ ᱠᱚᱢ ᱵᱟᱨᱭᱟ ᱠᱚᱲᱟ ᱜᱤᱫᱽᱨᱟᱹ ᱡᱟᱦᱟᱸᱭ ᱠᱤᱱ ᱪᱟᱞᱟᱜᱼᱟ ᱥᱴᱟᱯ ᱚᱱᱟᱨᱮ, ᱩᱱᱠᱤᱱᱟᱜ ᱡᱟᱦᱟᱸ ᱦᱟᱹᱡᱨᱤ ᱞᱮᱠᱟ ᱦᱩᱭᱩᱜ ᱛᱟᱹᱠᱤᱱ ᱟᱨ ᱠᱮᱢᱮᱨᱟ ᱵᱷᱟᱲᱟ ᱞᱮᱠᱟ ᱦᱩᱭᱩᱜ ᱛᱟᱹᱠᱤᱱ, ᱚᱱᱠᱟ ᱠᱟᱛᱮ ᱦᱚᱸ 4-5 ᱦᱟᱡᱟᱨ ᱛᱮᱦᱚᱸ ᱡᱟᱦᱟᱸᱭ ᱵᱟᱯᱞᱟ ᱫᱚ ᱥᱩᱴ ᱦᱩᱭᱩᱜᱼᱟ᱾ ᱟᱨ ᱵᱚᱱ ᱠᱩᱨᱩᱢᱩᱴᱩᱭᱟ ᱥᱩᱴ ᱦᱚᱪᱚᱭᱟᱵᱚᱱ ᱩᱱᱠᱩᱣᱟᱜ, ᱥᱩᱴ ᱛᱟᱠᱚᱣᱟᱵᱚᱱ ᱩᱱᱠᱩᱣᱟᱜ ᱵᱟᱯᱞᱟ᱾ ᱟᱨ ᱡᱟᱦᱟᱸᱭ ᱡᱟᱦᱟᱸ ᱛᱤᱱᱟᱹᱜ ᱡᱟᱹᱥᱛᱤ ᱠᱚ ᱮᱢ ᱫᱟᱲᱮᱭᱟᱜ, 50-60 ᱦᱟᱡᱟᱨ ᱦᱟᱹᱵᱤᱡ ᱛᱮ, ᱚᱱᱠᱟ ᱦᱚᱸᱵᱚᱱ ᱥᱩᱴ ᱛᱟᱠᱚᱣᱟ᱾ ᱚᱱᱟ ᱦᱤᱥᱟᱹᱵ ᱛᱮ ᱩᱱᱠᱩ ᱫᱚ ᱤᱱᱟᱹᱜ ᱜᱮ ᱤᱠᱣᱤᱯᱢᱮᱱᱴ ᱞᱟᱜᱟᱜᱼᱟ ᱚᱱᱟᱨᱮ, ᱚᱱᱠᱟ ᱜᱮ ᱤᱱᱟᱹᱜ ᱜᱮ ᱯᱨᱚᱯᱷᱮᱥᱚᱱᱟᱞᱤ ᱥᱩᱴᱩᱜᱼᱟ᱾ ᱟᱨ ᱡᱟᱦᱟᱸ ᱠᱚᱢ ᱛᱮᱠᱚ ᱥᱩᱴ ᱦᱚᱪᱚᱭᱟ, ᱩᱱᱠᱩ ᱦᱚᱸ ᱵᱮᱥ ᱜᱮ ᱥᱩᱴᱩᱜᱼᱟ, ᱟᱹᱰᱤ ᱵᱮᱥ ᱜᱮ, ᱢᱮᱱᱠᱷᱟᱱ ᱢᱤᱫ ᱵᱟᱨ ᱤᱠᱣᱤᱯᱢᱮᱱᱴ ᱛᱷᱚᱲᱟ ᱩᱱᱠᱩ ᱞᱟᱹᱜᱤᱫ ᱛᱮ ᱠᱚᱢ ᱤᱫᱤ ᱦᱩᱭᱩᱜᱼᱟ᱾ ᱪᱮᱫᱟᱜ ᱥᱮ ᱱᱚᱣᱟ ᱟᱵᱚ ᱤᱭᱟᱹ ᱦᱚᱸᱛᱚ ᱧᱮᱞ ᱦᱩᱭᱩᱜ ᱛᱟᱵᱚᱱᱟ, ᱯᱷᱟᱭᱱᱮᱱᱥᱤᱭᱟᱞ ᱪᱮᱫ ᱞᱮᱠᱟ ᱥᱟᱯᱳᱨᱴ᱾ ᱢᱮᱱᱠᱷᱟᱱ ᱚᱠᱚᱭ ᱦᱚᱸ ᱱᱚᱝᱠᱟ ᱵᱟᱝ ᱦᱩᱭᱩᱜᱼᱟ ᱠᱤ ᱵᱟᱵᱚᱱ ᱥᱩᱴ ᱛᱟᱠᱚᱣᱟ ᱥᱮ ᱯᱚᱭᱥᱟ ᱴᱟᱠᱟ ᱨᱮᱱᱟᱜ ᱫᱤᱠᱠᱟᱛ ᱢᱮᱱᱟᱜ ᱛᱟᱠᱚᱣᱟ, ᱯᱚᱭᱥᱟ ᱴᱟᱠᱟ ᱨᱮ ᱛᱮ ᱱᱟᱪᱟᱨ ᱜᱮᱭᱟ ᱠᱚ, ᱚᱱᱠᱟᱱ ᱠᱚ ᱦᱚᱲ ᱡᱩᱫᱤ ᱢᱚᱱᱮ ᱢᱮᱱᱟᱜ ᱛᱟᱠᱚᱣᱟ ᱠᱤ ᱵᱟᱯᱞᱟ ᱨᱮ ᱤᱧᱟᱹᱜ ᱦᱚᱸ ᱵᱷᱤᱰᱤᱭᱳ ᱥᱩᱴ ᱦᱩᱭᱩᱜ ᱢᱟ, ᱵᱟᱯᱞᱟ ᱵᱷᱤᱰᱤᱭᱳ ᱥᱩᱴ ᱦᱩᱭᱩᱜ ᱢᱟ, ᱛᱚ ᱩᱱᱠᱩ ᱡᱩᱫᱤ ᱵᱟᱝ ᱵᱚᱱ ᱤᱭᱟᱹ ᱫᱟᱲᱮᱭᱟᱜ ᱠᱟᱱᱟ, ᱛᱚ ᱡᱳᱜᱟᱡᱳᱜᱽ ᱛᱟᱵᱚᱱ ᱯᱮ ᱱᱚᱣᱟ ᱱᱚᱢᱵᱚᱨ ᱨᱮ᱾ ᱡᱟᱦᱟᱸ ᱛᱤᱱᱟᱹᱜ ᱠᱚᱢ ᱜᱮᱯᱮ ᱮᱢᱚᱜ ᱛᱟᱵᱚᱱ, ᱤᱱᱟᱹᱜ ᱛᱮᱜᱮ ᱥᱩᱴ ᱛᱟᱯᱮᱭᱟᱞᱮ᱾ ᱟᱨ ᱟᱞᱮ ᱚᱱᱟ ᱠᱚ ᱞᱟᱹᱜᱤᱫ ᱜᱮᱵᱚᱱ ᱠᱩᱨᱩᱢᱩᱴᱩ ᱠᱟᱫᱟ ᱡᱮ ᱡᱟᱦᱟᱸ ᱛᱤᱱᱟᱹᱜ ᱡᱩᱫᱤ ᱨᱮᱸᱜᱮᱡ ᱱᱟᱪᱟᱨ ᱢᱮᱱᱟᱜ ᱵᱚᱱᱟ, ᱛᱚ ᱩᱱᱠᱩ ᱠᱚ ᱞᱟᱹᱜᱤᱫ ᱦᱚᱸ ᱱᱚᱣᱟ ᱡᱮᱢᱚᱱ ᱡᱟᱦᱟᱸ ᱥᱚᱠ ᱢᱮᱱᱟᱜ ᱠᱷᱟᱱ ᱥᱩᱴ ᱨᱮᱱᱟᱜ, ᱛᱚ ᱚᱱᱠᱟ ᱵᱚᱱ ᱥᱩᱴ ᱛᱟᱠᱚᱣᱟ᱾ 4-5 ᱦᱟᱡᱟᱨ ᱠᱷᱚᱱ ᱮᱛᱚᱦᱚᱵ ᱠᱟᱱᱟ, ᱟᱨ ᱦᱟᱱᱛᱮ ᱫᱚ ᱡᱟᱦᱟᱸ ᱛᱤᱱᱟᱹᱜ ᱵᱮᱥᱤ ᱜᱮᱵᱚᱱ ᱮᱢ ᱫᱟᱲᱮᱭᱟᱜ, ᱚᱱᱠᱟ ᱜᱮ᱾ ᱡᱩᱫᱤ ᱡᱟᱦᱟᱸᱭ ᱠᱚ ᱰᱨᱳᱱ ᱥᱩᱴ ᱥᱟᱱᱟᱭᱮᱫ ᱠᱚᱣᱟ, ᱰᱨᱳᱱ ᱦᱚᱛᱮᱡ ᱛᱮᱦᱚᱸ ᱥᱩᱴ ᱦᱩᱭᱩᱜᱼᱟ᱾ ᱡᱟᱦᱟᱸᱭ ᱠᱚ LED ᱞᱟᱜᱟᱣ ᱥᱟᱱᱟᱭᱮᱫ ᱠᱚᱣᱟ ᱠᱤ ᱡᱟᱦᱟᱸ ᱡᱮ ᱞᱟᱭᱤᱵᱷ ᱴᱮᱞᱤᱠᱟᱥᱴ ᱞᱟᱹᱜᱤᱫ, ᱡᱮᱭᱥᱮ ᱠᱤ ᱡᱟᱦᱟᱸ ᱨᱮ ᱵᱟᱯᱞᱟ ᱦᱩᱭᱩᱜ ᱠᱟᱱᱟ, ᱵᱟᱜᱟᱞ ᱨᱮᱠᱚ, ᱵᱟᱦᱨᱮ ᱥᱮᱫ ᱨᱮ ᱚᱱᱟ ᱡᱟᱦᱟᱸ LCD ᱠᱚᱠᱚ ᱞᱟᱜᱟᱣ ᱛᱟᱦᱮᱱ, ᱚᱱᱟ ᱠᱚ ᱡᱟᱦᱟᱸᱭ ᱞᱟᱜᱟᱣ ᱥᱟᱱᱟᱭᱮᱫ ᱠᱚᱣᱟ, ᱛᱚ ᱚᱱᱠᱟ ᱦᱚᱸ ᱟᱵᱚ ᱵᱚᱱ ᱞᱟᱜᱟᱣ ᱫᱟᱲᱮᱭᱟᱜᱼᱟ᱾ ᱚᱱᱠᱟ ᱦᱚᱸᱵᱚᱱ ᱞᱟᱜᱟᱣᱮᱫ ᱛᱟᱠᱚ ᱜᱮᱭᱟ ᱟᱹᱰᱤ ᱟᱹᱰᱤ ᱜᱟᱱ ᱡᱟᱭᱜᱟ ᱨᱮ᱾ ᱛᱚ ᱱᱚᱝᱠᱟ ᱦᱚᱸ ᱥᱩᱵᱤᱫᱷᱟ ᱢᱮᱱᱟᱜ ᱟᱠᱟᱫᱟ᱾ ᱟᱨ ᱡᱟᱦᱟᱸ ᱞᱮᱠᱟ ᱜᱮ ᱰᱨᱳᱱ ᱥᱩᱴ ᱥᱮ ᱵᱷᱤᱰᱤᱭᱳ ᱠᱮᱢᱮᱨᱟ ᱦᱚᱛᱮᱡ ᱛᱮ ᱥᱩᱴ, ᱡᱟᱦᱟᱸ ᱞᱮᱠᱟ ᱜᱮᱵᱚᱱ ᱢᱚᱱᱮ ᱢᱮᱱᱟᱜ ᱛᱟᱵᱚᱱ, ᱚᱱᱠᱟ ᱦᱚᱸ ᱡᱟᱦᱟᱸ ᱛᱤᱱᱟᱹᱜ ᱦᱟᱭ ᱨᱮᱫᱚ ᱵᱚᱱ ᱪᱟᱞᱟᱣ ᱫᱟᱲᱮᱭᱟᱜ, ᱤᱱᱟᱹᱜ ᱦᱟᱭ ᱨᱮ ᱦᱩᱭ ᱫᱟᱲᱮᱭᱟᱜᱼᱟ᱾ ᱥᱩᱴ ᱟᱹᱰᱤ ᱵᱮᱥ ᱦᱩᱭᱩᱜ ᱠᱟᱱᱟ, ᱱᱚᱣᱟ ᱵᱚᱱ ᱮᱛᱚᱦᱚᱵ ᱠᱟᱫᱟ᱾ ᱟᱨ ᱱᱤᱛ ᱦᱟᱸᱜ ᱠᱚᱢ ᱥᱮ ᱠᱚᱢ 7-8ᱴᱤ ᱵᱟᱯᱞᱟ ᱫᱚᱵᱚᱱ ᱥᱩᱴ ᱠᱮᱫᱟ ᱱᱤᱭᱟᱹ ᱵᱚᱪᱷᱚᱨ᱾ ᱟᱨᱦᱚᱸ ᱡᱟᱦᱟᱸ ᱛᱤᱱᱟᱹᱜ ᱡᱩᱫᱤ ᱥᱩᱴ ᱦᱚᱪᱚ ᱥᱟᱱᱟᱭᱮᱫ ᱯᱮᱭᱟ, ᱛᱚ ᱱᱚᱣᱟ ᱱᱚᱢᱵᱚᱨ ᱨᱮ ᱠᱚᱱᱴᱮᱠᱴ ᱛᱟᱵᱚᱱ ᱯᱮ᱾ ᱢᱚᱛᱞᱚᱵ ᱢᱮᱱ ᱫᱟᱲᱮᱭᱟᱜᱼᱟ ᱵᱚᱱ ᱠᱤ ᱠᱚᱢ ᱠᱷᱚᱱ ᱠᱚᱢ ᱯᱩᱸᱡᱤ ᱨᱮ, ᱠᱚᱢ ᱠᱷᱚᱱ ᱠᱚᱢ ᱯᱚᱭᱥᱟ ᱨᱮ ᱟᱹᱰᱤ ᱵᱮᱴᱟᱨ ᱥᱩᱴ ᱨᱮᱱᱟᱜ ᱞᱮ ᱠᱩᱨᱩᱢᱩᱴᱩᱭ ᱛᱟᱵᱚᱱᱟ᱾ ᱟᱨ ᱚᱱᱟ ᱞᱟᱹᱜᱤᱫ ᱜᱮ ᱱᱚᱣᱟ ᱫᱚ ᱟᱵᱚ ᱪᱮᱱᱮᱞ ᱦᱚᱛᱮᱡ ᱛᱮᱜᱮ ᱮᱛᱚᱦᱚᱵ ᱦᱩᱭ ᱠᱟᱱᱟ, ᱦᱟᱸᱥᱫᱟ ᱞᱟᱭᱤᱯᱷ ᱯᱷᱳᱴᱳᱜᱨᱟᱯᱷᱤ ᱧᱩᱛᱩᱢ ᱛᱮ᱾ ᱟᱨ ᱦᱟᱸᱥᱫᱟ ᱞᱟᱭᱤᱯᱷ ᱯᱷᱳᱴᱳᱜᱨᱟᱯᱷᱤ ᱧᱩᱛᱩᱢ ᱛᱮᱫᱚ ᱯᱮᱦᱞᱟ ᱮᱛᱚᱦᱚᱵ ᱫᱚ ᱦᱩᱭ ᱠᱟᱱᱟ ᱱᱚᱣᱟ ᱥᱟᱫᱤ ᱠᱚ, ᱵᱟᱯᱞᱟ ᱠᱚ ᱥᱩᱴᱤᱝ ᱞᱟᱹᱜᱤᱫ ᱛᱮ, ᱠᱤ ᱵᱟᱯᱞᱟ ᱥᱩᱴ, ᱥᱟᱫᱤ ᱥᱩᱴ, ᱯᱨᱤ ᱣᱮᱰᱤᱝ ᱥᱩᱴ ᱠᱚ᱾ ᱟᱨ ᱫᱚᱥᱨᱟ ᱫᱚ ᱮᱛᱚᱦᱚᱵ ᱦᱩᱭ ᱠᱟᱱᱟ ᱡᱟᱦᱟᱸ ᱥᱟᱱᱛᱷᱟᱞᱤ ᱠᱟᱨᱰ, ᱡᱟᱦᱟᱸ ᱵᱚᱱ ᱧᱮᱞ ᱫᱟᱲᱮᱭᱟᱜᱼᱟ ᱥᱟᱱᱛᱷᱟᱞᱤ ᱠᱟᱨᱰ ᱪᱷᱟᱯᱟ ᱞᱟᱹᱜᱤᱫ ᱛᱮ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱤᱱᱟᱹᱜ ᱜᱮ ᱛᱟᱦᱮᱸ ᱠᱟᱱᱟ᱾ ᱡᱩᱫᱤ ᱡᱟᱦᱟᱸᱭ ᱠᱚ ᱵᱟᱯᱞᱟ ᱥᱩᱴ ᱦᱚᱪᱚ ᱥᱟᱱᱟᱭᱮᱫ ᱯᱮᱭᱟ, ᱛᱚ ᱡᱳᱜᱟᱡᱳᱜᱽ ᱛᱟᱵᱚᱱ ᱯᱮ ᱱᱚᱣᱟ ᱱᱚᱢᱵᱚᱨ ᱨᱮ᱾ ᱟᱨ ᱡᱟᱦᱟᱸᱭ ᱠᱚ ᱡᱩᱫᱤ ᱱᱚᱝᱠᱟᱱᱟᱜ ᱠᱟᱨᱰ ᱪᱷᱟᱯᱟ ᱥᱟᱱᱟᱭᱮᱫ ᱯᱮᱭᱟ, ᱛᱚ ᱡᱳᱜᱟᱡᱳᱜᱽ ᱯᱮ᱾ ᱢᱟ ᱮᱱᱠᱷᱟᱱ ᱛᱮᱦᱮᱧᱟᱜ